ᱪᱮᱛᱟᱱ ᱨᱮ ᱟᱯᱮ ᱢᱤᱫᱴᱟᱝ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱟᱵᱚ ᱤᱱᱰᱤᱭᱟ ᱨᱮᱭᱟᱜ ᱡᱟᱦᱟᱸ ᱡᱷᱟᱱᱰᱟ ᱢᱮᱱᱟᱜᱼᱟ ᱭᱟ ᱯᱷᱞᱟᱜᱽ ᱢᱮᱱᱟᱜᱼᱟ, ᱚᱱᱟ ᱢᱮᱱᱟᱜᱼᱟ᱾ ᱡᱚᱠᱷᱚᱱ ᱯᱨᱮᱥᱤᱰᱮᱱᱴ ᱫᱤᱞᱞᱤ ᱵᱷᱤᱛᱤᱨ ᱨᱮ ᱛᱟᱦᱮᱱᱟ, ᱡᱚᱠᱷᱚᱱ ᱯᱨᱮᱥᱤᱰᱮᱱᱴ ᱫᱤᱞᱞᱤ ᱵᱷᱤᱛᱤᱨ ᱨᱮ ᱛᱟᱦᱮᱱᱟ, ᱩᱱ ᱡᱚᱠᱷᱟᱜ ᱚᱱᱟ ᱯᱷᱞᱟᱜᱽ ᱫᱚ ᱚᱸᱰᱮ ᱫᱚ ᱛᱟᱦᱮᱱᱟ, ᱯᱚᱛᱠᱟ ᱫᱚ ᱚᱸᱰᱮ ᱛᱟᱦᱮᱱᱟ᱾ ᱟᱨ ᱡᱚᱠᱷᱚᱱ ᱫᱤᱞᱞᱤ ᱠᱷᱚᱱ ᱵᱟᱦᱨᱮ ᱥᱮᱱᱚᱜᱼᱟ, ᱩᱱ ᱡᱚᱠᱷᱟᱜ ᱫᱚ ᱚᱱᱟ ᱯᱚᱛᱠᱟ ᱫᱚᱠᱚ ᱠᱷᱩᱞᱟᱹᱣ ᱠᱟᱜ ᱛᱮᱠᱚ ᱫᱚᱦᱚ ᱠᱟᱜᱼᱟ᱾ ᱡᱚᱠᱷᱚᱱ ᱢᱤᱫᱴᱟᱝ ᱥᱯᱮᱥᱟᱞ ᱫᱤᱱ ᱠᱟᱱᱟ, ᱛᱚ ᱥᱯᱮᱥᱟᱞ ᱫᱤᱱ, ᱟᱨ ᱚᱱᱟ ᱠᱷᱟᱹᱛᱤᱨ ᱜᱮ ᱤᱱᱰᱤᱭᱟ ᱵᱷᱤᱛᱤᱨ ᱨᱮ ᱟᱹᱰᱤ ᱫᱤᱱ ᱦᱩᱭᱱᱟ ᱵᱟᱦᱨᱮ ᱴᱨᱟᱵᱷᱮᱞ ᱵᱟᱹᱧ ᱥᱮᱱ ᱟᱠᱟᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ, ᱟᱨ ᱛᱮᱦᱮᱧ ᱴᱨᱟᱰᱤᱥᱚᱱᱟᱞ ᱠᱚᱥᱴᱤᱭᱩᱢ ᱨᱮ ᱢᱤᱱᱟᱹᱧᱟ᱾ ᱟᱨ ᱚᱱᱟ ᱨᱮᱭᱟᱜ ᱨᱤᱡᱮᱱ ᱫᱚ ᱱᱚᱣᱟ ᱠᱟᱱᱟ ᱠᱤ ᱤᱧ ᱱᱤᱛᱚᱝ ᱫᱤᱞᱞᱤ ᱨᱮ ᱢᱤᱱᱟᱹᱧᱟ, ᱫᱤᱞᱞᱤᱧ ᱦᱮᱡ ᱟᱠᱟᱱᱟ, ᱟᱨ ᱛᱮᱦᱮᱧ ᱤᱧ ᱨᱟᱥᱴᱨᱚᱯᱚᱛᱤ ᱟᱭᱳ ᱥᱟᱶ ᱧᱟᱯᱟᱢᱚᱜ ᱤᱧ ᱥᱮᱱᱚᱜ ᱠᱟᱱᱟ, ᱢᱮᱰᱟᱢ ᱫᱨᱚᱯᱚᱫᱤ ᱢᱩᱨᱢᱩ ᱛᱤᱠᱤᱱ ᱴᱷᱮᱱ᱾ ᱛᱚ ᱚᱱᱟ ᱠᱷᱟᱹᱛᱤᱨ ᱴᱨᱟᱰᱤᱥᱚᱱᱟᱞ ᱠᱚᱥᱴᱤᱭᱩᱢ ᱨᱮ ᱢᱤᱱᱟᱹᱧᱟ᱾ ᱟᱨ ᱛᱮᱦᱮᱧ ᱤᱧ ᱵᱟᱠᱷᱨᱟ ᱡᱟᱦᱟᱸ ᱞᱮᱠᱟᱧ ᱞᱟᱹᱭ ᱠᱮᱫᱟ, ᱟᱹᱰᱤ ᱥᱯᱮᱥᱟᱞ ᱫᱤᱱ ᱠᱟᱱᱟ ᱟᱨ ᱟᱹᱰᱤ ᱢᱟᱨᱟᱝ ᱫᱤᱱ ᱠᱟᱱᱟ᱾ I hope ᱤᱧᱤᱧ ᱧᱟᱯᱟᱢ ᱢᱟ ᱟᱨ ᱥᱮᱱᱚᱜ ᱠᱟᱹᱱᱟᱹᱧ᱾ ᱟᱹᱰᱤ ᱰᱷᱮᱨ ᱜᱟᱞᱢᱟᱨᱟᱣ ᱨᱮᱭᱟᱜ ᱢᱮᱱᱟᱜᱼᱟ, ᱛᱤᱱᱟᱹᱜ ᱚᱠᱛᱚᱧ ᱧᱟᱢᱟ ᱵᱟᱹᱧ ᱧᱟᱢᱟ, ᱟᱨ ᱚᱱᱟ ᱥᱟᱶᱛᱮ ᱟᱯᱮ ᱡᱚᱛᱚ ᱦᱚᱲ ᱨᱟᱥᱴᱨᱚᱯᱚᱛᱤ ᱵᱷᱚᱵᱚᱱ ᱦᱚᱸ ᱱᱟᱜ ᱤᱧ ᱫᱟᱬᱟ ᱦᱚᱪᱚ ᱯᱮᱭᱟ, ᱚᱱᱟ ᱥᱟᱶᱛᱮ ᱫᱤᱞᱞᱤ ᱦᱚᱸ ᱠᱤᱪᱷᱩ ᱡᱟᱭᱜᱟ ᱱᱟᱜ ᱤᱧ ᱫᱟᱬᱟ ᱦᱚᱪᱚ ᱯᱮᱭᱟ᱾ ᱛᱚ ᱫᱮᱞᱟᱝ ᱵᱚᱱ ᱞᱚᱜᱚᱱ ᱫᱷᱟᱨᱟ ᱵᱚᱱ ᱥᱮᱴᱮᱨᱚᱜᱼᱟ, ᱟᱨ ᱥᱮᱴᱮᱨ ᱠᱟᱛᱮ ᱧᱮᱞᱟᱵᱚᱱ ᱪᱮᱫ ᱠᱚ ᱦᱩᱭᱩᱜ ᱠᱟᱱᱟ᱾ ᱟᱨᱦᱚᱸ ᱟᱹᱰᱤ ᱜᱟᱱ ᱦᱚᱲ ᱠᱚ ᱱᱟᱦᱟᱜ ᱠᱚ ᱦᱮᱡ ᱟᱠᱟᱱᱟ, ᱟᱨ ᱪᱮᱫ ᱠᱷᱟᱹᱛᱤᱨ ᱥᱮᱱᱚᱜ ᱠᱟᱱᱟᱞᱮ ᱪᱮᱫ ᱵᱟᱝᱟ, ᱚᱱᱟ ᱫᱚ ᱱᱟᱦᱟᱜ ᱢᱩᱪᱟᱹᱫ ᱨᱮ ᱱᱟᱦᱟᱜ ᱞᱟᱹᱭ ᱠᱷᱟᱱᱤᱧ ᱞᱟᱹᱭᱟ, ᱵᱟᱝᱠᱷᱟᱱ ᱫᱚ ᱵᱟᱝᱟ᱾ ᱵᱟᱴ ᱥᱮᱱ ᱞᱮᱱ ᱜᱮᱵᱚᱱ᱾ ᱠᱚ ᱡᱚᱛᱚ ᱦᱚᱲ ᱯᱩᱨᱟᱹ ᱴᱨᱟᱰᱤᱥᱚᱱᱟᱞ ᱠᱚᱥᱴᱤᱭᱩᱢ ᱛᱮᱠᱚ ᱨᱮᱰᱤ ᱟᱠᱟᱱᱟ, ᱜᱟᱹᱰᱤ ᱦᱚᱸ ᱛᱟᱞᱮ ᱦᱮᱡ ᱟᱠᱟᱱᱟ᱾ ᱟᱨ ᱱᱩᱭ ᱢᱟ ᱠᱟᱪᱟᱜ ᱠᱟᱱ ᱛᱟᱦᱮᱸᱫ, ᱠᱟᱪᱟ ᱜᱮ ᱵᱟᱭ ᱠᱟᱪᱟ ᱫᱟᱲᱮᱭᱟᱫᱟ, ᱤᱫᱤ ᱛᱟᱨᱟᱭᱮᱫᱼᱟ ᱦᱟᱱᱛᱮ ᱨᱮ ᱱᱟᱦᱟᱜ ᱠᱟᱪᱟ ᱵᱟᱭ ᱛᱟᱲᱟᱢ ᱫᱟᱲᱮᱭᱟᱫᱟ᱾ ᱟᱨ ᱥᱮᱛᱟᱜ ᱟᱠᱟᱱᱟ ᱯᱩᱨᱟᱹ, ᱱᱚᱛᱮ ᱫᱤᱞᱞᱤ ᱨᱮᱭᱟᱜ ᱧᱮᱞᱮᱫᱼᱟ ᱯᱮ ᱯᱚᱞᱤᱭᱩᱥᱚᱱ ᱧᱮᱞ ᱧᱟᱢᱚᱜ ᱠᱟᱱᱟ᱾ ᱟᱨ ᱱᱚᱰᱮ ᱟᱨ ᱢᱤᱫᱴᱟᱝ ᱤᱧ ᱛᱮᱧᱟᱝ ᱢᱮᱱᱟᱭᱟ, ᱦᱩᱰᱤᱧ ᱤᱧ ᱛᱮᱧᱟᱝ, ᱟᱨ ᱢᱤᱫᱴᱟᱝ ᱢᱟᱨᱟᱝ ᱤᱧ ᱛᱮᱧᱟᱝ ᱫᱚ ᱜᱟᱹᱰᱤ ᱨᱮ ᱵᱚᱞᱚᱭᱮᱱᱟ ᱯᱟᱞᱮ᱾ ᱛᱚ ᱫᱮᱞᱟᱝ ᱵᱚᱱ᱾ ᱨᱟᱥᱴᱨᱚᱯᱚᱛᱤ ᱵᱷᱚᱵᱚᱱ ᱵᱷᱤᱛᱟᱹᱨ ᱥᱮᱱᱚᱜ ᱢᱟᱲᱟᱝ ᱨᱮ, ᱨᱟᱥᱴᱨᱚᱯᱚᱛᱤ ᱟᱭᱳ ᱥᱟᱶ ᱧᱟᱯᱟᱢ ᱢᱟᱲᱟᱝ ᱨᱮ, ᱨᱟᱥᱴᱨᱚᱯᱚᱛᱤ ᱵᱷᱚᱵᱚᱱ ᱵᱟᱨᱮᱛᱮᱧ ᱞᱟᱹᱭ ᱟᱯᱮᱭᱟ᱾ ᱮᱠᱪᱩᱭᱮᱞᱤ ᱱᱚᱣᱟ ᱫᱚ ᱤᱝᱨᱮᱡᱽ ᱠᱚ ᱵᱮᱱᱟᱣ ᱞᱮᱜᱼᱟ 1911 ᱢᱟᱥᱤᱦᱟ ᱨᱮ᱾ ᱩᱱ ᱡᱚᱠᱷᱟᱜ ᱫᱚ ᱢᱟᱲᱟᱝ ᱡᱟᱦᱟᱸ ᱨᱟᱥᱴᱨᱚᱯᱚᱛᱤ ᱵᱷᱚᱵᱚᱱ ᱟᱠᱚᱣᱟᱜ ᱛᱟᱦᱮᱸ ᱞᱮᱱᱟ, ᱚᱱᱟ ᱫᱚ ᱠᱳᱞᱠᱟᱛᱟ ᱨᱮ ᱛᱟᱦᱮᱸ ᱞᱮᱱᱟ᱾ ᱛᱚ ᱩᱱ ᱡᱚᱠᱷᱟᱜ ᱤᱝᱨᱮᱡᱽ ᱠᱚ ᱩᱭᱦᱟᱹᱨ ᱠᱮᱜᱼᱟ ᱡᱮ ᱠᱤ ᱡᱩᱫᱤ ᱟᱵᱚ ᱠᱳᱞᱠᱟᱛᱟ ᱢᱟ ᱢᱤᱫ ᱠᱚᱬ ᱨᱮ ᱛᱟᱦᱮᱱ ᱠᱟᱱᱟ, ᱛᱚ ᱩᱱᱟᱹᱜ ᱢᱟᱨᱟᱝ ᱤᱱᱰᱤᱭᱟ ᱫᱚ ᱟᱵᱚ ᱠᱳᱞᱠᱟᱛᱟ ᱨᱮ ᱛᱟᱦᱮᱸ ᱠᱟᱛᱮ ᱫᱚ ᱵᱟᱵᱚ ᱥᱟᱥᱚᱱ ᱫᱟᱲᱮᱭᱟᱜᱼᱟ ᱭᱟ ᱵᱟᱵᱚ ᱤᱭᱟᱹ ᱫᱟᱲᱮᱭᱟᱜᱼᱟ᱾ ᱛᱚ ᱚᱱᱟ ᱠᱷᱟᱹᱛᱤᱨ ᱱᱚᱰᱮ ᱠᱚ ᱵᱮᱱᱟᱣ ᱵᱟᱠᱷᱨᱟ ᱠᱚ ᱪᱤᱱᱛᱟᱹ ᱠᱮᱜᱼᱟ᱾ ᱛᱟᱯᱚᱨᱮ ᱱᱚᱣᱟ ᱫᱚ ᱢᱤᱫᱴᱟᱝ ᱦᱤᱞᱤ ᱮᱨᱤᱭᱟ ᱛᱟᱦᱮᱸ ᱞᱮᱱᱟ, ᱚᱱᱟ ᱦᱤᱞᱤ ᱨᱮᱭᱟᱜ ᱧᱩᱛᱩᱢ ᱦᱚᱸᱧ ᱦᱤᱲᱤᱧ ᱟᱠᱟᱫᱼᱟ, ᱟᱯᱮ ᱩᱭᱦᱟᱹᱨ ᱦᱚᱪᱚᱣᱟᱹᱧ ᱯᱮ, ᱞᱟᱹᱭ ᱟᱯᱮᱭᱟ ᱱᱟᱜ ᱤᱧ᱾ ᱟᱨ ᱚᱱᱟ ᱵᱩᱨᱩ ᱢᱤᱫᱴᱟᱝ ᱢᱮᱱᱟᱜᱼᱟ, ᱱᱚᱣᱟ ᱫᱚ ᱵᱩᱨᱩ ᱪᱚᱴ ᱨᱮ ᱵᱮᱱᱟᱣ ᱟᱠᱟᱱᱟ᱾ ᱟᱨ ᱨᱟᱥᱴᱨᱚᱯᱚᱛᱤ ᱵᱷᱚᱵᱚᱱ ᱡᱟᱦᱟᱸ ᱵᱮᱱᱟᱣ ᱟᱠᱟᱱᱟ, 330 ᱮᱠᱚᱲ ᱨᱮ ᱵᱮᱱᱟᱣ ᱟᱠᱟᱱᱟ᱾ ᱟᱨ ᱱᱚᱰᱮ ᱡᱚᱛᱚᱣᱟᱜ ᱢᱮᱱᱟᱜᱼᱟ, ᱡᱟᱦᱟᱸ ᱛᱤᱱᱟᱹᱜ ᱯᱮ ᱧᱮᱞᱟ᱾ ᱡᱩᱫᱤ ᱟᱯᱮ ᱱᱚᱛᱮ ᱠᱷᱚᱱ ᱯᱮ ᱦᱤᱡᱩᱜ ᱠᱷᱟᱱ, ᱚᱱᱛᱮ ᱨᱮ ᱤᱱᱰᱤᱭᱟ ᱜᱮᱴ ᱢᱟᱲᱟᱝ ᱧᱟᱢᱚᱜᱼᱟ, ᱤᱱᱰᱤᱭᱟ ᱜᱮᱴ ᱯᱮ ᱯᱟᱨᱚᱢᱟ, ᱛᱟᱨᱯᱚᱨᱮ ᱱᱚᱣᱟ ᱫᱚ ᱤᱱᱰᱤᱭᱟ ᱥᱴᱟᱨ ᱦᱚᱸᱠᱚ ᱢᱮᱛᱟᱜᱟᱜᱼᱟ᱾ ᱱᱚᱜᱼᱚ ᱱᱚᱣᱟ ᱡᱟᱦᱟᱸ ᱫᱚ ᱡᱚᱭᱯᱩᱨ ᱨᱤᱱᱤᱡ ᱢᱤᱫᱴᱟᱝ ᱨᱟᱡᱟᱭ ᱵᱮᱱᱟᱣ, ᱯᱩᱭᱥᱟᱹ ᱮᱢ ᱠᱟᱛᱮ ᱵᱮᱱᱟᱣ ᱦᱚᱪᱚ ᱞᱮᱫᱼᱟ, ᱡᱟᱦᱟᱸᱭᱟᱜ ᱡᱟᱭᱜᱟ ᱛᱟᱦᱮᱸ ᱞᱮᱱᱟ, ᱚᱱᱠᱟ ᱠᱚ ᱞᱟᱹᱭᱟ, ᱩᱱᱤᱭᱟᱜ ᱧᱩᱛᱩᱢ ᱛᱮ ᱵᱮᱱᱟᱣ ᱟᱠᱟᱱᱟ᱾ ᱚᱱᱟ ᱫᱚ ᱢᱤᱫᱴᱟᱝ ᱠᱚᱞᱚᱢ ᱢᱮᱱᱟᱜᱼᱟ, ᱡᱚᱭᱯᱩᱨ ᱠᱚᱞᱚᱢ ᱦᱚᱸᱠᱚ ᱢᱮᱛᱟᱜᱟᱜᱼᱟ᱾ ᱟᱨ ᱡᱩᱫᱤ ᱱᱚᱛᱮ ᱨᱮᱯᱮ ᱧᱮᱞᱟ, ᱱᱚᱛᱮ ᱨᱮᱫᱚ ᱮᱠᱪᱩᱭᱮᱞᱤ ᱨᱟᱥᱴᱨᱚᱯᱚᱛᱤ ᱡᱟᱦᱟᱸ ᱟᱭᱳ ᱛᱟᱦᱮᱱ ᱠᱟᱱᱟ, ᱚᱱᱟ ᱯᱟᱥᱴᱟ ᱠᱟᱱᱟ᱾ ᱟᱨ ᱱᱚᱛᱮ ᱨᱮᱫᱚ ᱟᱡᱤᱡ ᱯᱷᱮᱢᱤᱞᱤ ᱟᱨ ᱟᱠᱚ ᱠᱚ ᱛᱟᱦᱮᱱᱟ ᱚᱱᱟ ᱯᱟᱥᱴᱟ ᱨᱮ᱾ ᱟᱨ ᱡᱟᱦᱟᱸ ᱢᱮᱱ ᱫᱩᱣᱟᱨ ᱱᱚᱣᱟ ᱯᱮ ᱧᱮᱞᱟ, ᱱᱚᱰᱮ ᱵᱚᱞᱚ ᱠᱟᱛᱮ ᱡᱟᱦᱟᱸ ᱛᱤᱱᱟᱹᱜ ᱟᱯᱮ ᱯᱮ ᱧᱮᱞ ᱟᱠᱟᱫᱼᱟ ᱠᱤ ᱟᱣᱟᱨᱰ ᱠᱚ, ᱡᱟᱦᱟᱸ ᱛᱤᱱᱟᱹᱜ ᱯᱚᱫᱽᱢᱚᱥᱨᱤ ᱟᱣᱟᱨᱰ ᱦᱩᱭᱮᱱᱟ, ᱵᱷᱟᱨᱚᱛ ᱨᱚᱛᱱᱚ ᱟᱣᱟᱨᱰ ᱦᱩᱭᱮᱱᱟ, ᱮᱠᱪᱩᱭᱮᱞᱤ ᱚᱱᱟ ᱫᱚ ᱱᱚᱣᱟ ᱵᱷᱤᱛᱟᱹᱨ ᱠᱷᱚᱱ ᱥᱤᱫᱷᱟᱹ ᱢᱤᱫᱴᱟᱝ ᱰᱳᱨ ᱢᱮᱱᱟᱜᱼᱟ, ᱡᱟᱦᱟᱸ ᱴᱷᱮᱱ ᱫᱚ ᱢᱤᱫᱴᱟᱝ ᱢᱟᱨᱟᱝ ᱚᱠᱚᱡ ᱨᱩᱢ ᱢᱮᱱᱟᱜᱼᱟ᱾ ᱱᱚᱣᱟ ᱡᱟᱦᱟᱸ ᱰᱟᱢᱯ ᱢᱮᱱᱟᱜᱼᱟ, ᱚᱱᱟ ᱞᱟᱛᱟᱨ ᱨᱮ, ᱱᱚᱣᱟ ᱫᱚ ᱦᱩᱰᱤᱧ ᱜᱮ ᱧᱮᱞᱚᱜ ᱠᱟᱱᱟ, ᱠᱤᱱᱛᱩ ᱟᱹᱰᱤ ᱢᱟᱨᱟᱝ ᱮᱨᱤᱭᱟ ᱠᱟᱱᱟ, ᱡᱟᱦᱟᱸ ᱴᱷᱮᱱ ᱫᱚ ᱞᱟᱛᱟᱨ ᱨᱮ 500 ᱠᱷᱚᱱ 600 ᱦᱚᱲ ᱠᱚ ᱫᱩᱲᱩᱵ ᱫᱟᱲᱮᱭᱟᱜᱼᱟ᱾ ᱟᱨ ᱚᱸᱰᱮ ᱢᱤᱫᱴᱟᱝ ᱞᱚᱨᱰ ᱵᱩᱫᱽᱫᱷᱚ ᱫᱮᱵᱚᱣᱟᱜ ᱴᱮᱢᱯᱚᱞ, ᱥᱴᱮᱪᱩ ᱦᱚᱸ ᱢᱮᱱᱟᱜᱼᱟ, ᱥᱮ ᱭᱟ ᱟᱡᱟᱜ ᱢᱩᱨᱛᱤ ᱢᱮᱱᱟᱜᱼᱟ᱾ ᱩᱱᱤᱭᱟᱜ ᱡᱟᱸᱜᱟ ᱟᱨ ᱦᱟᱸᱰᱮ ᱤᱱᱰᱤᱭᱟ ᱜᱮᱴ ᱨᱮᱭᱟᱜ ᱡᱟᱦᱟᱸ ᱴᱚᱯ ᱢᱮᱱᱟᱜᱼᱟ, ᱚᱱᱟ ᱫᱚ ᱢᱤᱫ ᱥᱚᱢᱟᱱ ᱛᱮ, ᱢᱟᱱᱮ ᱡᱩᱫᱤ ᱚᱸᱰᱮ ᱠᱷᱚᱱ ᱯᱮ ᱧᱮᱞᱟ, ᱢᱤᱫ ᱥᱚᱢᱟᱱᱚᱜᱼᱟ ᱤᱱᱰᱤᱭᱟ ᱜᱮᱴ ᱨᱮᱭᱟᱜ, ᱪᱮᱫᱟᱜ ᱥᱮ ᱱᱚᱣᱟ ᱫᱚ ᱵᱩᱨᱩ ᱪᱚᱴ ᱨᱮ ᱵᱮᱱᱟᱣ ᱟᱠᱟᱱᱟ᱾ ᱟᱨ ᱱᱚᱰᱮ ᱫᱚ ᱚᱱᱟ ᱢᱤᱴᱤᱝ ᱠᱚ ᱦᱩᱭᱩᱜᱼᱟ, ᱚᱱᱟ ᱵᱮᱠ ᱥᱟᱭᱤᱰ ᱨᱮ ᱡᱚᱛᱚ ᱡᱟᱦᱟᱸ ᱞᱮᱠᱟ ᱜᱟᱲᱟ, ᱢᱟᱲᱟᱝ ᱫᱚ ᱤᱝᱨᱮᱡᱽ ᱧᱩᱛᱩᱢ ᱛᱟᱦᱮᱸ ᱞᱮᱱᱟ, ᱱᱤᱭᱟᱹ ᱦᱤᱞᱳᱜ ᱫᱚ ᱡᱚᱛᱚ ᱨᱩᱢ ᱨᱮᱭᱟᱜ, ᱡᱟᱦᱟᱸ ᱞᱮᱠᱟ ᱠᱤ ᱱᱚᱰᱮ 320 ᱪᱮ ᱛᱤᱱᱟᱹᱜ ᱴᱤ ᱨᱩᱢ ᱢᱮᱱᱟᱜᱼᱟ, ᱱᱚᱰᱮ 300 ᱴᱤ ᱪᱮ ᱛᱤᱱᱟᱹᱜ ᱨᱩᱢ ᱢᱮᱱᱟᱜᱼᱟ, ᱟᱹᱰᱤ ᱰᱷᱮᱨ ᱱᱚᱰᱮ ᱱᱚᱣᱟ ᱡᱟᱦᱟᱸ ᱛᱤᱱᱟᱹᱜ ᱤᱭᱟᱹ ᱢᱮᱱᱟᱜᱼᱟ ᱱᱚᱣᱟ ᱵᱷᱤᱛᱤᱨ ᱨᱮ, ᱨᱟᱥᱴᱨᱚᱯᱚᱛᱤ ᱵᱷᱚᱵᱚᱱ ᱵᱷᱤᱛᱤᱨ ᱨᱮ᱾ ᱛᱚ ᱱᱚᱰᱮ ᱫᱚ ᱚᱱᱟ ᱵᱮᱠ ᱥᱟᱭᱤᱰ ᱨᱮᱫᱚ ᱡᱟᱦᱟᱸ ᱛᱤᱱᱟᱹᱜ ᱢᱤᱴᱤᱝ ᱠᱚ ᱦᱩᱭᱩᱜᱼᱟ, ᱡᱟᱦᱟᱸ ᱞᱮᱠᱟ ᱥᱴᱮᱴ ᱢᱤᱴᱤᱝ ᱠᱚ ᱦᱩᱭᱩᱜᱼᱟ, ᱥᱴᱮᱴ ᱨᱤᱱ ᱡᱟᱦᱟᱸ ᱛᱤᱱᱟᱹᱜ ᱦᱚᱲ ᱠᱚ ᱦᱤᱡᱩᱜᱼᱟ ᱩᱱᱠᱩ, ᱚᱱᱟ ᱫᱚ ᱵᱮᱠ ᱥᱟᱭᱤᱰ ᱨᱮ ᱢᱤᱴᱤᱝ ᱦᱩᱭᱩᱜᱼᱟ᱾ ᱢᱤᱴᱤᱝ ᱨᱩᱢ ᱠᱚ ᱟᱨ ᱞᱟᱧᱪ ᱭᱟ ᱰᱤᱱᱟᱨ ᱨᱩᱢ ᱠᱚ ᱡᱚᱛᱚᱣᱟᱜ ᱱᱚᱰᱮ ᱧᱩᱛᱩᱢ ᱦᱤᱥᱟᱹᱵ ᱛᱮᱠᱚ ᱫᱚᱦᱚ ᱟᱠᱟᱫ, ᱜᱟᱰᱟ ᱨᱮᱭᱟᱜ ᱧᱩᱛᱩᱢ ᱵᱨᱚᱦᱢᱚᱯᱩᱛᱨᱚ ᱟᱨ ᱪᱮᱫ ᱢᱚᱦᱟᱱᱚᱫᱤ, ᱡᱟᱦᱟᱸ ᱛᱤᱱᱟᱹᱜ ᱤᱱᱰᱤᱭᱟ ᱨᱮ ᱜᱟᱰᱟ ᱢᱮᱱᱟᱜᱼᱟ ᱚᱱᱠᱟ ᱢᱮᱱᱟᱜᱼᱟ᱾ ᱟᱨ ᱡᱩᱫᱤ ᱟᱯᱮ ᱯᱮ ᱧᱮᱞᱟ, ᱱᱚᱣᱟ ᱯᱟᱥᱴᱟ ᱨᱮ ᱟᱨ ᱢᱤᱫᱴᱟᱝ ᱰᱟᱢᱯ ᱢᱮᱱᱟᱜᱼᱟ᱾ ᱚᱸᱰᱮ ᱫᱚ ᱮᱠᱪᱩᱭᱮᱞᱤ ᱡᱟᱦᱟᱸ ᱛᱤᱱᱟᱹᱜ ᱵᱟᱦᱨᱮ ᱫᱤᱥᱚᱢ ᱨᱮᱱ ᱯᱨᱮᱥᱤᱰᱮᱱᱴ ᱠᱚ ᱦᱤᱡᱩᱜᱼᱟ, ᱚᱸᱰᱮ ᱫᱚ ᱩᱱᱠᱩ ᱫᱚ ᱚᱸᱰᱮ ᱠᱚ ᱛᱟᱦᱮᱱᱟ᱾ ᱟᱨ ᱱᱚᱣᱟ ᱰᱟᱢᱯ ᱪᱮᱛᱟᱱ ᱨᱮ ᱟᱯᱮ ᱢᱤᱫᱴᱟᱝ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱟᱵᱚ ᱤᱱᱰᱤᱭᱟ ᱨᱮᱭᱟᱜ ᱡᱟᱦᱟᱸ ᱡᱷᱟᱱᱰᱟ ᱢᱮᱱᱟᱜᱼᱟ ᱭᱟ ᱯᱷᱞᱟᱜᱽ ᱢᱮᱱᱟᱜᱼᱟ, ᱚᱱᱟ ᱢᱮᱱᱟᱜᱼᱟ᱾ ᱡᱚᱠᱷᱚᱱ ᱯᱨᱮᱥᱤᱰᱮᱱᱴ ᱫᱤᱞᱞᱤ ᱵᱷᱤᱛᱤᱨ ᱨᱮ ᱛᱟᱦᱮᱱᱟ, ᱡᱚᱠᱷᱚᱱ ᱯᱨᱮᱥᱤᱰᱮᱱᱴ ᱫᱤᱞᱞᱤ ᱵᱷᱤᱛᱤᱨ ᱨᱮ ᱛᱟᱦᱮᱱᱟ, ᱩᱱ ᱡᱚᱠᱷᱟᱜ ᱚᱱᱟ ᱯᱷᱞᱟᱜᱽ ᱫᱚ ᱚᱸᱰᱮ ᱫᱚ ᱛᱟᱦᱮᱱᱟ, ᱯᱚᱛᱠᱟ ᱫᱚ ᱚᱸᱰᱮ ᱛᱟᱦᱮᱱᱟ᱾ ᱟᱨ ᱡᱚᱠᱷᱚᱱ ᱫᱤᱞᱞᱤ ᱠᱷᱚᱱ ᱵᱟᱦᱨᱮ ᱥᱮᱱᱚᱜᱼᱟ, ᱩᱱ ᱡᱚᱠᱷᱟᱜ ᱫᱚ ᱚᱱᱟ ᱯᱚᱛᱠᱟ ᱫᱚᱠᱚ ᱠᱷᱩᱞᱟᱹ ᱠᱟᱜ ᱛᱮᱠᱚ ᱫᱚᱦᱚ ᱠᱟᱜᱼᱟ᱾ ᱡᱚᱠᱷᱚᱱ ᱜᱮ ᱫᱤᱞᱞᱤ ᱠᱷᱚᱱ ᱵᱟᱦᱨᱮ ᱛᱮ ᱥᱮᱱ ᱮᱱᱟ, ᱩᱱ ᱡᱚᱠᱷᱟᱜ ᱫᱚᱠᱚ ᱠᱷᱩᱞᱟᱹ ᱠᱟᱜᱼᱟ᱾ ᱟᱨ ᱧᱤᱫᱟᱹ ᱫᱚ ᱪᱮᱫ ᱞᱮᱠᱟ ᱨᱮᱠᱚ ᱵᱟᱲᱟᱭᱟ? ᱵᱟᱝᱟ, ᱚᱱᱟ ᱡᱚᱠᱷᱚᱱ ᱚᱸᱰᱮ ᱢᱤᱫᱴᱟᱝ ᱞᱟᱭᱤᱴ ᱦᱚᱸ ᱢᱮᱱᱟᱜᱼᱟ, ᱧᱤᱫᱟᱹ ᱫᱷᱚᱨᱚ ᱯᱨᱮᱥᱤᱰᱮᱱᱴ ᱛᱟᱦᱮᱸ ᱠᱚᱜᱼᱟᱭ, ᱮᱱᱠᱷᱟᱱ ᱫᱚ ᱚᱱᱟ ᱞᱟᱭᱤᱴ ᱠᱚ ᱡᱩᱞᱟ ᱠᱤ ᱦᱚᱸ ᱯᱨᱮᱥᱤᱰᱮᱱᱴ ᱢᱮᱱᱟᱭᱟ᱾ ᱟᱨ ᱚᱱᱟ ᱯᱟᱥᱴᱟ ᱨᱮᱦᱚᱸ ᱱᱚᱝᱠᱟ ᱡᱟᱦᱟᱸ ᱜᱩᱞᱟᱹᱭᱟᱜ ᱰᱟᱢᱯ ᱯᱮ ᱧᱮᱞᱮᱜᱼᱟ, ᱚᱱᱟ ᱯᱟᱥᱴᱟ ᱨᱮᱦᱚᱸ ᱡᱟᱦᱟᱸᱭ ᱵᱟᱦᱨᱮ ᱫᱤᱥᱚᱢ ᱨᱮᱱ ᱯᱨᱮᱥᱤᱰᱮᱱᱴ ᱠᱚ ᱦᱤᱡᱩᱜᱼᱟ, ᱚᱸᱰᱮ ᱦᱚᱸ ᱢᱤᱫᱴᱟᱝ ᱰᱟᱢᱯ ᱢᱮᱱᱟᱜᱼᱟ, ᱚᱸᱰᱮ ᱠᱚ ᱛᱟᱦᱮᱱᱟ᱾ ᱛᱚ ᱩᱱᱠᱩᱣᱟᱜ ᱰᱟᱢᱯ ᱪᱮᱛᱟᱱ ᱨᱮᱦᱚᱸ ᱚᱱᱠᱟᱜᱮ ᱯᱚᱛᱠᱟ ᱢᱮᱱᱟᱜᱼᱟ᱾ ᱡᱟᱦᱟᱸ ᱫᱤᱥᱚᱢ ᱨᱤᱱᱤᱡ ᱯᱨᱮᱥᱤᱰᱮᱱᱴ ᱮ ᱛᱟᱦᱮᱸ ᱠᱚᱜᱼᱟ, ᱩᱱᱤᱭᱟᱜ ᱚᱱᱟ ᱫᱤᱥᱚᱢ ᱨᱮᱭᱟᱜ ᱯᱚᱛᱠᱟ ᱞᱟᱜᱟᱜᱼᱟ᱾ ᱟᱨ ᱫᱷᱚᱨᱚ ᱡᱚᱠᱷᱚᱱ ᱩᱱᱤ ᱩᱴᱷᱟᱹᱣ ᱮᱱᱟᱭ, ᱮᱱᱠᱷᱟᱱ ᱫᱚ ᱚᱱᱟ ᱯᱚᱛᱠᱟ ᱠᱚ ᱠᱷᱩᱞᱟᱹ ᱜᱤᱰᱤ ᱠᱟᱜᱼᱟ᱾ ᱛᱚ ᱚᱱᱠᱟ ᱜᱮ ᱢᱮᱱᱟᱜᱼᱟ᱾ ᱟᱨ ᱱᱚᱰᱮ ᱚᱱᱟ ᱞᱟᱛᱟᱨ ᱨᱮ ᱢᱤᱫᱴᱟᱝ ᱱᱚᱰᱮ ᱴᱨᱟᱭᱵᱮᱞ ᱟᱵᱚᱣᱟᱜ ᱡᱟᱦᱟᱸ ᱥᱟᱱᱛᱟᱲ ᱤᱱᱰᱤᱭᱟ ᱨᱮᱱ ᱡᱟᱦᱟᱸ ᱛᱤᱱᱟᱹᱜ ᱡᱚᱠᱷᱚᱱ ᱫᱨᱳᱯᱚᱫᱤ ᱢᱩᱨᱢᱩ ᱛᱟᱹᱠᱤᱱ ᱠᱤᱱ ᱯᱨᱮᱥᱤᱰᱮᱱᱴ ᱮᱱᱟ, ᱚᱱᱟ ᱠᱤᱪᱷᱩ ᱫᱤᱱ ᱯᱚᱨᱮ ᱜᱮ ᱱᱚᱣᱟ ᱞᱟᱛᱟᱨ ᱨᱮ ᱢᱤᱫᱴᱟᱝ ᱢᱮᱱᱟᱜᱼᱟ ᱴᱨᱟᱭᱵᱮᱞ᱾ ᱡᱚᱠᱷᱚᱱ ᱜᱮ ᱟᱯᱮ ᱫᱷᱚᱨᱚ ᱫᱟᱬᱟᱱ ᱯᱮ ᱦᱤᱡᱩᱜ ᱠᱟᱱᱟ, ᱴᱨᱟᱭᱵᱮᱞ ᱢᱤᱭᱩᱡᱤᱭᱟᱢ ᱢᱮᱛᱟ ᱠᱚ ᱯᱮ, ᱫᱮᱠᱷᱟᱣ ᱟᱞᱮ ᱯᱮ᱾ ᱛᱚ ᱴᱨᱟᱭᱵᱮᱞ ᱢᱤᱭᱩᱡᱤᱭᱟᱢ ᱮᱠᱪᱩᱭᱮᱞᱤ ᱞᱟᱛᱟᱨ ᱨᱮ ᱢᱤᱫᱴᱟᱝ ᱢᱮᱱᱟᱜᱼᱟ᱾ ᱛᱚ ᱚᱱᱟ ᱴᱨᱟᱭᱵᱮᱞ ᱢᱤᱭᱩᱡᱤᱭᱟᱢ ᱨᱮ ᱡᱟᱦᱟᱸ ᱛᱤᱱᱟᱹᱜ ᱤᱱᱰᱤᱭᱟ ᱨᱮ ᱰᱤᱯᱷᱟᱨᱮᱱᱴ ᱠᱟᱭᱤᱱᱰ ᱚᱯᱷ ᱴᱨᱟᱭᱵᱮᱞ ᱦᱚᱲ ᱢᱮᱱᱟᱜ ᱠᱚᱣᱟ, ᱩᱱᱠᱩᱣᱟᱜ ᱱᱚᱜᱼᱚ ᱱᱚᱛᱮ ᱨᱮ ᱢᱮᱱᱟᱜᱼᱟ᱾ ᱩᱱᱠᱩᱣᱟᱜ ᱡᱟᱦᱟᱸ ᱛᱤᱱᱟᱹᱜ ᱜᱮ ᱡᱤᱱᱤᱥ ᱢᱮᱱᱟᱜᱼᱟ, ᱟᱵᱚᱣᱟᱜ ᱴᱨᱟᱰᱤᱥᱚᱱᱟᱞ ᱠᱟᱪᱟ ᱠᱚ, ᱫᱷᱩᱛᱤ, ᱟᱵᱚᱨᱮᱱ ᱡᱟᱦᱟᱸ ᱛᱤᱱᱟᱹᱜ ᱯᱷᱨᱤᱰᱚᱢ ᱯᱷᱟᱭᱴᱟᱨ ᱠᱚᱣᱟᱜ ᱯᱷᱳᱴᱳ ᱢᱮᱱᱟᱜᱼᱟ, ᱵᱤᱨ ᱥᱤᱫᱩ ᱠᱟᱹᱱᱦᱩ, ᱡᱚᱛᱚ ᱦᱚᱲᱟᱜ ᱡᱚᱛᱚ ᱡᱤᱱᱤᱥ ᱚᱸᱰᱮ ᱢᱮᱱᱟᱜᱼᱟ, ᱟᱯᱮ ᱯᱮ ᱧᱮᱞ ᱫᱟᱲᱮᱭᱟᱜᱼᱟ᱾ ᱱᱚᱨᱛᱷ, ᱤᱥᱴ, ᱳᱭᱮᱥᱴ ᱚᱱᱠᱟ ᱯᱟᱨᱴ ᱠᱚ ᱰᱤᱵᱷᱟᱭᱤᱰ ᱟᱠᱟᱫᱼᱟ ᱡᱚᱛᱚ ᱤᱱᱰᱤᱭᱟ ᱨᱮᱱ ᱴᱨᱟᱭᱵᱮᱞ ᱦᱚᱲᱟᱜ᱾ ᱵᱟᱴ ᱟᱵᱚᱣᱟᱜ ᱫᱚ ᱟᱹᱰᱤ ᱜᱟᱱ ᱡᱤᱱᱤᱥ ᱚᱸᱰᱮ ᱢᱮᱱᱟᱜᱼᱟ, ᱧᱮᱞ ᱯᱮ ᱱᱟᱦᱟᱜ ᱦᱮᱡ ᱠᱟᱛᱮ᱾ ᱟᱨ ᱡᱟᱦᱟᱸ ᱞᱮᱠᱟ ᱠᱤ ᱥᱟᱱᱛᱟᱲ ᱯᱩᱛᱞᱟᱹ ᱠᱚ ᱮᱱᱮᱡ ᱠᱚᱫᱚ, ᱚᱱᱟ ᱠᱚᱦᱚᱸ ᱢᱮᱱᱟᱜᱼᱟ᱾ ᱛᱚ ᱟᱹᱰᱤ ᱜᱟᱱ ᱡᱤᱱᱤᱥ ᱢᱮᱱᱟᱜᱼᱟ᱾ ᱡᱟᱦᱳ ᱥᱟᱱᱛᱟᱲ ᱯᱨᱮᱥᱤᱰᱮᱱᱴ ᱦᱩᱭ ᱠᱟᱱᱟ ᱢᱮᱱᱛᱮ ᱱᱤᱛᱚᱜ ᱚᱱᱟ ᱯᱚᱨᱮ ᱮᱱᱟᱝ ᱜᱮ ᱴᱨᱟᱭᱵᱮᱞ ᱯᱨᱮᱥᱤᱰᱮᱱᱴ, ᱴᱨᱟᱭᱵᱮᱞ ᱠᱚᱢᱤᱭᱩᱱᱤᱴᱤ ᱠᱷᱚᱱᱮ ᱵᱤᱞᱚᱝ ᱮᱫ ᱢᱮᱱᱛᱮ ᱚᱱᱟ ᱠᱚ ᱵᱮᱱᱟᱣ ᱦᱚᱪᱚ ᱟᱠᱟᱫ ᱞᱟᱛᱟᱨ ᱨᱮ᱾ ᱟᱨ ᱥᱮᱱ ᱠᱟᱛᱮ ᱯᱮ ᱧᱮᱞ ᱫᱟᱲᱮᱭᱟᱜᱼᱟ, ᱟᱹᱰᱤ ᱤᱱᱴᱟᱨᱮᱥᱴᱤᱝ ᱢᱮᱱᱟᱜᱼᱟ᱾ ᱛᱚ ᱱᱚᱝᱠᱟ ᱢᱮᱱᱟᱜᱼᱟ᱾ ᱛᱚ ᱫᱮᱞᱟ ᱵᱚᱱ ᱱᱤᱛᱚᱝ ᱫᱚ ᱯᱨᱮᱥᱤᱰᱮᱱᱴ ᱢᱮᱰᱟᱢ ᱛᱟᱹᱠᱤᱱ ᱥᱮᱱ ᱧᱟᱯᱟᱢ, ᱛᱟᱨᱯᱚᱨᱮ ᱚᱰᱚᱠᱚᱜᱼᱟ ᱵᱚᱱ᱾ ᱟᱨ ᱱᱚᱰᱮ ᱮᱠᱪᱩᱭᱮᱞᱤ ᱟᱨ ᱢᱤᱫᱴᱟᱝ ᱤᱱᱴᱟᱨᱮᱥᱴᱤᱝ ᱠᱟᱛᱷᱟ ᱪᱮᱫ ᱯᱮ ᱵᱟᱰᱟᱭᱟ? ᱱᱚᱣᱟ ᱡᱟᱦᱟᱸ ᱞᱮᱠᱟ ᱞᱟᱹᱭ ᱠᱮᱫᱟ 320 ᱥᱮ 30 ᱮᱠᱚᱨ ᱨᱮ ᱱᱚᱰᱮ ᱢᱮᱱᱟᱜᱼᱟ, ᱛᱟᱭᱚᱢ ᱥᱮᱫ ᱨᱮ ᱤᱭᱟᱹ ᱦᱚᱸ ᱢᱮᱱᱟᱜᱼᱟ, ᱪᱮᱫ ᱠᱚ ᱢᱮᱛᱟᱜᱼᱟ, ᱜᱟᱨᱰᱮᱱ ᱦᱚᱸ ᱢᱮᱱᱟᱜᱼᱟ᱾ ᱟᱢᱨᱮᱫ ᱪᱮᱫ ᱪᱚ ᱠᱚ ᱢᱮᱛᱟᱜᱼᱟ, ᱚᱱᱟ ᱢᱤᱫᱴᱟᱝ ᱜᱟᱨᱰᱮᱱ ᱧᱩᱛᱩᱢ ᱠᱚ ᱵᱚᱫᱚᱞ ᱟᱠᱟᱫᱼᱟ ᱱᱤᱭᱟᱹ ᱦᱟᱹᱞᱤ᱾ ᱚᱱᱟ ᱱᱚᱰᱮ ᱡᱟᱦᱟᱸ ᱛᱤᱱᱟᱹᱜ ᱠᱟᱹᱢᱤ ᱠᱚ ᱠᱟᱹᱢᱤ ᱠᱟᱱᱟ, ᱡᱟᱦᱟᱸ ᱛᱤᱱᱟᱹᱜ ᱚᱯᱷᱤᱥᱟᱨ ᱠᱚ ᱠᱟᱹᱢᱤ ᱠᱟᱱᱟ, ᱡᱟᱦᱟᱸ ᱛᱤᱱᱟᱹᱜ ᱜᱟᱹᱰᱤ ᱵᱟᱞᱟ ᱠᱚ ᱠᱟᱹᱢᱤ ᱠᱟᱱᱟ, ᱡᱚᱛᱚ ᱠᱤᱪᱷᱩ, ᱛᱚ ᱡᱟᱦᱟᱸ ᱛᱤᱱᱟᱹᱜ ᱦᱚᱲ ᱱᱚᱰᱮ ᱠᱚ ᱠᱟᱹᱢᱤ ᱠᱟᱱᱟ, ᱩᱱᱠᱩ ᱵᱟᱠᱷᱨᱟ ᱥᱯᱮᱥᱟᱞᱤ ᱚᱯᱷᱤᱥ ᱟᱨ ᱡᱟᱦᱟᱸ ᱛᱤᱱᱟᱹᱜ ᱠᱚ ᱠᱟᱹᱢᱤ ᱠᱟᱱᱟ, ᱩᱱᱠᱩ ᱵᱟᱠᱷᱨᱟ ᱦᱚᱥᱯᱤᱴᱟᱞ, ᱥᱠᱩᱞ ᱟᱨ ᱡᱟᱦᱟᱸ ᱛᱤᱱᱟᱹᱜ ᱜᱮ ᱡᱤᱱᱤᱥ ᱱᱚᱣᱟ 320 ᱮᱠᱚᱨ ᱵᱷᱤᱛᱟᱹᱨ ᱨᱮᱜᱮ ᱡᱚᱛᱚ ᱟᱠᱚ ᱵᱟᱠᱷᱨᱟ, ᱟᱠᱚ ᱜᱤᱫᱽᱨᱟᱹ ᱵᱟᱠᱷᱨᱟ ᱥᱠᱩᱞ, ᱠᱚᱞᱮᱡᱽ ᱡᱚᱛᱚᱣᱟᱜ ᱱᱚᱣᱟ ᱱᱚᱰᱮ ᱜᱮ ᱢᱮᱱᱟᱜᱼᱟ, ᱯᱨᱮᱥᱤᱰᱮᱱᱴ ᱵᱷᱚᱵᱚᱱ ᱮᱨᱤᱭᱟ ᱵᱷᱤᱛᱟᱹᱨ ᱨᱮᱜᱮ, ᱚᱱᱟ 300 ᱮᱠᱚᱨ ᱵᱷᱤᱛᱟᱹᱨ ᱨᱮᱜᱮ᱾ ᱛᱚ ᱚᱱᱠᱟ ᱢᱮᱱᱟᱜᱼᱟ᱾ ᱯᱨᱮᱥᱤᱰᱮᱱᱴ ᱢᱮᱰᱟᱢ ᱛᱟᱹᱠᱤᱱ ᱥᱟᱞᱟᱜ ᱧᱟᱯᱟᱢ ᱠᱟᱛᱮ ᱦᱮᱡ ᱮᱱᱟᱞᱮ᱾ ᱟᱨ ᱥᱯᱮᱥᱟᱞᱤ ᱧᱟᱯᱟᱢ ᱨᱮᱭᱟᱜ ᱪᱮᱫ ᱪᱮᱫ ᱨᱤᱡᱮᱱ ᱛᱟᱦᱮᱸ ᱞᱮᱱᱟ, ᱚᱱᱟ ᱠᱚ ᱱᱟᱦᱟᱜ ᱤᱧ ᱞᱟᱹᱭ ᱟᱯᱮᱭᱟ᱾ ᱟᱨ ᱟᱞᱮ 15ᱴᱤ ᱫᱟᱨᱮ ᱞᱮ ᱟᱹᱜᱩ ᱞᱮᱜᱼᱟ, ᱥᱟᱨᱡᱚᱢ ᱫᱟᱨᱮ ᱟᱹᱜᱩ ᱞᱮᱜᱼᱟ ᱠᱚ ᱵᱷᱩᱵᱽᱱᱮᱥᱚᱨ ᱠᱷᱚᱱ, ᱚᱱᱟ ᱠᱚᱦᱚᱸ ᱱᱟᱦᱟᱜ ᱤᱧ ᱞᱟᱹᱭ ᱟᱯᱮᱭᱟ ᱪᱮᱫᱟᱜ ᱟᱨ ᱪᱮᱫ ᱠᱚᱞᱮ ᱜᱟᱞᱢᱟᱨᱟᱣ ᱮᱱᱟ, ᱚᱱᱟ ᱠᱚᱫᱚ ᱱᱟᱦᱟᱜ ᱥᱤᱠᱨᱮᱴ ᱠᱤᱪᱷᱩ ᱡᱤᱱᱤᱥ ᱱᱟᱦᱟᱜ ᱛᱟᱦᱮᱱ ᱜᱮᱭᱟ᱾ ᱟᱨ ᱡᱟᱹᱥᱛᱤ ᱥᱚᱢᱚᱭ ᱢᱟ ᱵᱟᱞᱮ ᱧᱟᱢ ᱞᱮᱜᱼᱟ, ᱟᱨ ᱪᱮᱫ ᱠᱚ ᱦᱩᱭᱮᱱᱟ ᱵᱷᱤᱛᱤᱨ ᱨᱮ, ᱪᱮᱫ ᱠᱚᱞᱮ ᱫᱟᱬᱟ ᱠᱮᱜᱼᱟ, ᱚᱱᱟ ᱠᱚ ᱞᱤᱧ ᱞᱟᱹᱭ ᱟᱯᱮᱭᱟ᱾ ᱟᱨ ᱡᱟᱦᱟᱸ ᱞᱮᱠᱟ ᱢᱟᱲᱟᱝ ᱵᱷᱤᱰᱤᱭᱳ ᱥᱴᱟᱨᱴᱤᱝ ᱨᱮ ᱞᱟᱹᱭᱟᱫ ᱯᱮᱭᱟ, ᱠᱤᱪᱷᱩ ᱡᱟᱭᱜᱟ ᱢᱟᱧ ᱞᱟᱹᱭᱟᱫ ᱯᱮ ᱛᱟᱦᱮᱸᱫ ᱰᱤᱴᱮᱞ ᱨᱮ, ᱟᱨ ᱠᱤᱪᱷᱩ ᱜᱟᱱ ᱡᱤᱱᱤᱥ ᱠᱚ, ᱱᱟᱣᱟ ᱱᱟᱣᱟ ᱡᱤᱱᱤᱥ ᱠᱚ ᱧᱮᱞ ᱠᱮᱜᱼᱟ, ᱚᱱᱟ ᱠᱚ ᱦᱚᱸᱧ ᱞᱟᱹᱭ ᱟᱯᱮᱭᱟ᱾ ᱢᱟᱲᱟᱝ ᱥᱮᱱ ᱠᱟᱛᱮ ᱡᱚᱢ ᱵᱟᱲᱟ ᱞᱟᱹᱜᱤᱫ, ᱦᱟᱞᱟᱸᱠᱤ ᱵᱷᱤᱛᱤᱨ ᱨᱮ ᱡᱚᱢ ᱠᱚ ᱮᱢᱟᱦᱟᱫ ᱞᱮ ᱛᱟᱦᱮᱸᱫ, ᱡᱮᱦᱮᱛᱩ ᱜᱮᱥᱴ ᱦᱤᱥᱟᱹᱵ ᱛᱮ ᱟᱞᱮ ᱞᱮ ᱦᱮᱡ ᱞᱮᱱᱟ᱾ ᱛᱚ ᱱᱤᱛᱚᱝ ᱫᱚ ᱱᱚᱸᱰᱮ ᱠᱷᱚᱱᱤᱧ ᱨᱩᱣᱟᱹᱲ ᱞᱮᱱ ᱜᱮ, ᱟᱹᱭᱩᱵ ᱤᱫᱤᱭᱮᱱᱟ, ᱟᱹᱭᱩᱵ ᱫᱚ ᱵᱟᱝᱟ, ᱢᱟᱱᱮ 4 ᱵᱟᱡᱟᱜ ᱠᱟᱱᱟ ᱱᱤᱛᱚᱝ᱾ ᱥᱮᱛᱟᱜ ᱟᱞᱮ 10 ᱵᱟᱡᱮ ᱨᱮ ᱨᱩᱢ ᱨᱮᱞᱮ ᱚᱰᱚᱠ ᱞᱮᱱᱟ᱾ ᱟᱨ ᱯᱨᱮᱥᱤᱰᱮᱱᱴ ᱦᱟᱣᱩᱥ ᱧᱮᱞ ᱠᱮᱜ ᱟᱹᱧ ᱯᱷᱟᱭᱱᱟᱞᱤ᱾ ᱟᱫᱚ ᱪᱚᱞᱚ ᱥᱮᱱ ᱠᱟᱛᱮ ᱱᱟᱜ ᱵᱚᱱ ᱜᱟᱞᱢᱟᱨᱟᱣᱟ ᱛᱟᱭᱚᱢ ᱛᱮ᱾ ᱵᱟᱲᱟ ᱦᱚᱸᱞᱮ ᱧᱟᱯᱟᱢ ᱦᱩᱭ ᱠᱟᱱᱟ ᱡᱮ ᱨᱟᱥᱴᱨᱚᱯᱚᱛᱤ ᱵᱷᱚᱵᱚᱱ ᱦᱚᱸ ᱥᱟᱨᱡᱚᱢ ᱫᱟᱨᱮ ᱨᱚᱦᱚᱭ ᱦᱩᱭᱩᱜᱼᱟ᱾ ᱵᱟᱝ, ᱱᱤᱭᱟᱹ ᱛᱮᱵᱚᱱ ᱨᱚᱦᱚᱭ᱾ ᱟᱫᱚ ᱚᱱᱟ 15ᱴᱤ ᱫᱟᱨᱮ ᱞᱮ ᱟᱹᱜᱩ ᱠᱟᱫᱟ᱾ ᱟᱹᱰᱤ ᱞᱮ ᱪᱤᱱᱛᱟᱹ ᱵᱷᱟᱵᱽᱱᱟ ᱠᱟᱛᱮ ᱚᱸᱰᱮ ᱯᱮ ᱮᱱᱴᱨᱤ ᱞᱮᱭᱟ, ᱵᱟᱠᱚ ᱮᱱᱴᱨᱤ ᱞᱮᱭᱟ, ᱡᱟᱭᱦᱳᱠ, ᱮᱱᱴᱨᱤ ᱵᱟᱝ, ᱦᱩᱭᱱᱟ᱾ ᱚᱱᱟ ᱦᱚᱛᱮᱡ ᱛᱮ ᱵᱮᱥ ᱡᱤᱱᱤᱥ ᱠᱟᱱᱟ, ᱫᱟᱨᱮ ᱠᱚ ᱨᱚᱦᱚᱭ ᱞᱮᱠᱷᱟᱱ ᱢᱤᱫᱴᱮᱱ ᱧᱩᱛᱩᱢ ᱦᱚᱸ ᱛᱟᱦᱮᱱᱟ, ᱵᱟᱝ ᱚᱱᱠᱟ ᱡᱮ ᱚᱱᱠᱟᱧ ᱛᱟᱦᱮᱱ᱾ ᱵᱟᱝ, ᱱᱚᱣᱟ ᱫᱚ ᱟᱫᱚ ᱟᱵᱚᱣᱟᱜ ᱟᱹᱰᱤ ᱞᱮᱠᱟ ᱥᱟᱞᱟᱜ ᱥᱚᱢᱯᱚᱨᱠᱚ ᱛᱟᱦᱮᱱ ᱠᱟᱱᱟ, ᱨᱤᱞᱤᱡᱚᱱ ᱥᱟᱞᱟᱜ ᱦᱚᱸ, ᱴᱷᱤᱠ, ᱴᱷᱤᱠ᱾ ᱟᱨ ᱡᱟᱦᱮᱨ ᱫᱟᱨᱮ ᱛᱟᱵᱚᱱ ᱦᱚᱸ ᱛᱟᱵᱚᱱ, ᱥᱟᱨᱡᱚᱢ ᱫᱟᱨᱮ᱾ ᱮᱱᱵᱷᱟᱨᱢᱮᱱᱴ ᱥᱟᱞᱟᱜ ᱦᱚᱸ ᱡᱮᱛᱮ ᱞᱮᱠᱟ ᱜᱮ᱾ ᱜᱚᱴᱟ ᱜᱮ ᱤᱭᱟᱹ ᱠᱚᱨᱮ ᱧᱮᱞᱮᱫᱼᱟ ᱞᱤᱧ᱾ ᱵᱟᱝ, ᱚᱱᱟ ᱠᱚ ᱴᱷᱤᱠ ᱜᱮᱭᱟ᱾ ᱠᱚᱣᱟᱴᱟᱨ ᱠᱚᱨᱮ ᱦᱚᱸᱠᱚ ᱨᱚᱦᱚᱭ ᱜᱮᱭᱟ᱾ ᱦᱳᱭ᱾ ᱚᱱᱟ ᱢᱤᱫᱴᱮᱱ ᱠᱟᱛᱷᱟ ᱦᱩᱭᱱᱟ, ᱟᱨ ᱚᱱᱟ ᱟᱯᱮ ᱯᱷᱟᱭᱱᱟᱞᱤ ᱢᱮᱰᱟᱢ ᱛᱟᱹᱠᱤᱱ ᱥᱟᱞᱟᱜ ᱧᱟᱯᱟᱢ ᱠᱟᱛᱮ ᱨᱩᱢ ᱛᱮ ᱨᱩᱣᱟᱹᱲ ᱮᱱᱟᱹᱧ᱾ ᱛᱚ ᱱᱤᱛᱚᱝ ᱡᱚᱛᱚᱣᱟᱜ ᱵᱚᱱ ᱨᱚᱯᱚᱲᱟ ᱯᱩᱭᱞᱩ, ᱪᱮᱫ ᱞᱮᱠᱟ ᱛᱟᱦᱮᱸ ᱞᱮᱱᱟ ᱵᱷᱤᱛᱤᱨ ᱨᱮ, ᱟᱨ ᱢᱮᱰᱟᱢ ᱛᱟᱹᱠᱤᱱ ᱥᱟᱞᱟᱜ ᱧᱟᱯᱟᱢ ᱠᱟᱛᱮ ᱪᱮᱫ ᱞᱮᱠᱟᱧ ᱵᱩᱡᱷᱟᱹᱣ ᱠᱮᱜᱼᱟ, ᱪᱮᱫ ᱵᱟᱝᱟ, ᱪᱮᱫ ᱜᱟᱞᱢᱟᱨᱟᱣ ᱠᱚ᱾ ᱛᱚ ᱯᱩᱭᱞᱩ ᱢᱟ ᱤᱧᱟᱹᱜ ᱟᱹᱰᱤ ᱫᱤᱱ ᱠᱷᱚᱱ ᱤᱪᱪᱷᱟᱹ ᱛᱟᱦᱮᱸ ᱞᱮᱱᱟ, ᱢᱮᱱᱠᱷᱟᱱ ᱛᱮᱦᱮᱧ ᱟᱯᱮ ᱯᱮ ᱧᱮᱞᱮᱫᱼᱟ, ᱴᱟᱴᱠᱟ ᱧᱟᱯᱟᱢ ᱟᱠᱟᱱᱟᱹᱧ ᱢᱮᱰᱟᱢ ᱛᱟᱹᱠᱤᱱ ᱥᱟᱞᱟᱜ, ᱢᱮᱱᱠᱷᱟᱱ ᱱᱚᱣᱟ ᱛᱟᱭᱚᱢ ᱨᱮᱫᱚ ᱟᱹᱰᱤ ᱫᱤᱱ ᱠᱷᱚᱱ ᱯᱞᱟᱱ ᱛᱟᱦᱮᱸ ᱞᱮᱱᱟ᱾ ᱟᱨ ᱱᱚᱣᱟ ᱧᱟᱯᱟᱢ ᱥᱟᱠᱥᱮᱥᱯᱷᱩᱞ ᱛᱟᱭᱚᱢ ᱨᱮ ᱤᱧ ᱥᱯᱮᱥᱟᱞ thanks ᱤᱧ ᱮᱢᱟ ᱠᱚᱣᱟ ᱯᱷᱟᱹᱜᱩᱱ ᱯᱷᱮᱢᱤᱞᱤ ᱛᱟᱠᱚ, ᱟᱨ ᱢᱟᱞᱚᱛᱤ ᱢᱩᱨᱢᱩ ᱢᱮᱰᱟᱢ ᱛᱟᱹᱠᱤᱱ ᱟᱨ ᱢᱟᱜᱟᱛ ᱢᱩᱨᱢᱩ ᱜᱚᱢᱠᱮ ᱛᱟᱹᱠᱤᱱ, ᱠᱤ ᱟᱹᱠᱤᱱ ᱜᱮ ᱡᱚᱛᱚᱣᱟᱜ, ᱢᱟᱱᱮ ᱰᱚᱠᱩᱢᱮᱱᱴᱮᱥᱚᱱ ᱠᱷᱚᱱ ᱤᱫᱤ ᱠᱟᱛᱮ ᱯᱩᱞᱤᱥ ᱵᱷᱮᱨᱤᱯᱷᱤᱠᱮᱥᱚᱱ ᱪᱮᱫ ᱞᱮᱠᱟᱨᱮ ᱦᱩᱭᱩᱜᱼᱟ, ᱟᱨ ᱡᱟᱦᱟᱸ ᱛᱤᱱᱟᱹᱜ ᱰᱚᱠᱩᱢᱮᱱᱴᱥ ᱞᱟᱜᱟᱜᱼᱟ, ᱟᱯᱞᱤᱠᱮᱥᱚᱱ ᱦᱟᱛᱟᱣ ᱭᱟ, ᱱᱚᱰᱮ ᱟᱯᱚᱭᱮᱱᱴᱢᱮᱱᱴ ᱪᱮᱫ ᱞᱮᱠᱟᱨᱮ ᱧᱟᱢᱚᱜᱼᱟ, ᱡᱚᱛᱚᱣᱟᱜ ᱟᱠᱚ ᱜᱮᱠᱚ ᱵᱩᱡᱷᱟᱹᱣ ᱞᱮᱜᱼᱟ᱾ ᱪᱮᱫᱟᱜ ᱥᱮ ᱤᱧ ᱢᱟ ᱤᱱᱰᱤᱭᱟ ᱠᱷᱚᱱ ᱵᱟᱦᱨᱮᱧ ᱛᱟᱦᱮᱱ ᱛᱟᱦᱮᱸᱫ, ᱛᱚ ᱤᱧ ᱫᱚ ᱴᱳᱴᱟᱞᱤ ᱱᱚᱣᱟ ᱨᱮ ᱵᱚᱦᱚᱜ ᱜᱮ ᱵᱟᱹᱧ ᱥᱟᱢᱵᱟᱣ ᱞᱮᱜᱼᱟ᱾ ᱠᱷᱟᱹᱞᱤ ᱰᱚᱠᱩᱢᱮᱱᱴᱥ ᱤᱧ ᱵᱷᱮᱡᱟᱭ ᱛᱟᱦᱮᱸᱫ, ᱟᱠᱚ ᱠᱚ ᱴᱳᱴᱟᱞᱤ ᱤᱧ ᱫᱚ ᱪᱮᱫ ᱦᱚᱸ ᱯᱨᱮᱥᱟᱨ ᱜᱮ ᱵᱟᱠᱚ ᱮᱢᱟᱫᱤᱧ ᱛᱟᱦᱮᱸᱫ, ᱟᱠᱚ ᱡᱚᱛᱚᱣᱟᱜ ᱨᱮᱰᱤ ᱠᱟᱛᱮ᱾ ᱟᱨ ᱟᱠᱚ ᱜᱮ ᱩᱞᱴᱟ ᱨᱮᱠᱚ ᱯᱷᱳᱱᱟᱹᱧ ᱛᱟᱦᱮᱸᱫ, ᱟᱢ ᱯᱷᱞᱟᱭᱤᱴ ᱴᱤᱠᱤᱴ ᱠᱮᱜ ᱟᱢ ᱥᱮ ᱵᱟᱝᱟ, ᱪᱮᱫ ᱞᱮᱠᱟᱨᱮ ᱪᱮᱫ ᱵᱟᱝᱟ᱾ ᱟᱨ ᱡᱚᱛᱚᱣᱟᱜ ᱢᱟᱱᱮ ᱯᱟᱨᱴ ᱵᱟᱭ ᱯᱟᱨᱴ ᱜᱨᱩᱯ ᱛᱟᱦᱮᱸ ᱞᱮᱱᱟ ᱛᱟᱞᱮ, ᱡᱟᱦᱟᱸ ᱴᱷᱮᱱ ᱫᱚ ᱟᱯᱰᱮᱴᱥ ᱠᱚ ᱤᱢᱟᱹᱧ ᱛᱟᱦᱮᱸᱫ, ᱡᱟᱹᱥᱛᱤ ᱤᱧ ᱧᱮᱞ ᱛᱟᱦᱮᱸᱫ, ᱚᱱᱟᱧ ᱯᱷᱳᱞᱳᱭ ᱛᱟᱦᱮᱸᱫ᱾ ᱟᱠᱚ ᱡᱚᱛᱚᱣᱟᱜ ᱯᱨᱚᱴᱳᱠᱚᱞ ᱠᱚ ᱧᱮᱞ ᱠᱟᱛᱮ ᱡᱚᱛᱚᱣᱟᱜ ᱩᱱᱟᱹᱜ ᱥᱢᱩᱛᱷ ᱛᱟᱦᱮᱸ ᱞᱮᱱᱟ ᱜᱮ, ᱤᱧ ᱴᱷᱤᱠᱟᱹ ᱵᱟᱹᱧ ᱴᱷᱤᱠᱟᱹ ᱞᱮᱜᱼᱟ ᱢᱤᱫᱴᱟᱝ ᱯᱨᱮᱥᱤᱰᱮᱱᱴ ᱥᱟᱶ ᱧᱟᱯᱟᱢ ᱮᱱᱟ ᱩᱱᱟᱹᱜ ᱤᱡᱤᱞᱤ᱾ ᱛᱚ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱠᱤ ᱤᱧᱟᱹᱜ ᱵᱚᱦᱚᱜ ᱨᱮ ᱩᱱᱟᱹᱜ ᱦᱮᱰᱮᱠ ᱵᱟᱠᱚ ᱧᱩᱨ ᱞᱮᱜᱼᱟ᱾ ᱟᱨ ᱤᱧ ᱥᱩᱢᱩᱝ ᱫᱚ ᱵᱟᱝᱟ, ᱡᱚᱛᱚ ᱦᱚᱲ ᱜᱮ ᱟᱹᱠᱤᱱᱟᱜ ᱡᱟᱦᱟᱸ ᱠᱟᱹᱢᱤ ᱦᱚᱨᱟ ᱛᱟᱦᱮᱸ ᱞᱮᱱᱟ, ᱟᱹᱰᱤ ᱯᱤᱥᱯᱷᱩᱞ, ᱢᱟᱱᱮ ᱟᱹᱰᱤ ᱥᱢᱩᱛᱷ ᱠᱤᱱ ᱠᱚᱨᱟᱣ ᱞᱮᱜᱼᱟ᱾ ᱛᱚ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱛᱚ ᱯᱳᱭᱞᱳ ᱨᱮᱢᱟ ᱟᱞᱮ ᱢᱮᱰᱟᱢ ᱛᱟᱠᱚ ᱴᱷᱮᱱ ᱞᱮ ᱥᱮᱱ ᱮᱱᱟ᱾ ᱥᱚᱨᱤ, ᱟᱞᱮ ᱯᱨᱚᱛᱷᱚᱢ ᱢᱟ ᱡᱚᱠᱷᱚᱱ ᱱᱚᱰᱮ ᱠᱷᱚᱱ ᱚᱲᱟᱜ ᱠᱷᱚᱱ ᱞᱮ ᱚᱰᱚᱠ ᱮᱱᱟ, ᱡᱚᱛᱚ ᱦᱚᱲ ᱯᱮ ᱵᱟᱰᱟᱭ ᱜᱮᱭᱟ, ᱟᱞᱮ ᱫᱚ ᱠᱟᱪᱟ ᱠᱟᱛᱮ ᱞᱮ ᱥᱮᱱ ᱞᱮᱱᱟ, ᱠᱟᱪᱟ ᱟᱨ ᱯᱟᱹᱧᱪᱤ ᱥᱟᱹᱲᱤ ᱞᱮ ᱦᱚᱨᱚᱜ ᱞᱮᱜᱼᱟ᱾ ᱛᱚ ᱥᱮᱱ ᱮᱱᱟᱞᱮ, ᱚᱸᱰᱮ ᱟᱞᱮ ᱫᱚ, ᱟᱞᱮ ᱡᱟᱦᱟᱸ ᱟᱞᱮ ᱢᱤᱫᱴᱷᱮᱱ ᱞᱮ ᱛᱟᱦᱮᱱ ᱠᱟᱱᱟ, ᱟᱨ ᱡᱟᱦᱟᱸ ᱢᱟᱞᱚᱛᱤ ᱢᱮᱰᱟᱢ ᱛᱟᱠᱚ ᱢᱮᱱᱟᱜ ᱠᱚᱣᱟ, ᱡᱟᱦᱟᱸᱭ ᱫᱚ ᱟᱞᱮᱨᱮᱱ ᱮᱰᱤᱴᱚᱨ ᱠᱟᱱᱟ ᱠᱤᱱ, ᱩᱱᱠᱩ ᱵᱷᱮᱜᱟᱨ ᱨᱮᱠᱚ ᱛᱟᱦᱮᱱ ᱠᱟᱱᱟ᱾ ᱛᱚ ᱟᱠᱚ ᱫᱚ ᱛᱟᱭᱚᱢ ᱧᱚᱜ ᱮᱱᱟ ᱠᱚ, ᱡᱮᱦᱮᱛᱩ ᱥᱟᱺᱜᱤᱧ ᱨᱮᱠᱚ ᱛᱟᱦᱮᱱ ᱠᱟᱱᱟ, ᱟᱞᱮ ᱫᱚ ᱢᱟᱲᱟᱝ ᱨᱮᱞᱮ ᱥᱮᱱ ᱮᱱᱟ, ᱟᱞᱮ ᱥᱟᱛ ᱡᱚᱱ᱾ ᱛᱚ ᱚᱱᱟ ᱜᱮᱴ ᱴᱷᱮᱱ ᱠᱚ ᱟᱴᱠᱟᱣ ᱠᱮᱫ ᱞᱮᱭᱟ᱾ ᱟᱴᱠᱟᱣ ᱯᱚᱨᱮ ᱠᱚ ᱡᱟᱦᱟᱸ ᱴᱷᱮᱱ ᱱᱟᱜ ᱯᱨᱮᱥᱤᱰᱮᱱᱴ ᱵᱷᱚᱵᱚᱱ 2 ᱱᱚᱢᱵᱚᱨ ᱜᱮᱴ ᱥᱮᱱᱚᱜ ᱠᱟᱛᱷᱟ, 37 ᱱᱚᱢᱵᱚᱨ ᱜᱮᱴ ᱛᱮᱠᱚ ᱵᱷᱮᱡᱟ ᱠᱮᱫ ᱞᱮᱭᱟ᱾ ᱚᱸᱰᱮ ᱠᱚ ᱟᱴᱠᱟᱣ ᱠᱮᱫ ᱞᱮᱭᱟ᱾ ᱡᱟᱦᱟᱸ ᱛᱤᱱᱟᱹᱜ ᱞᱤᱥᱴ ᱨᱮ ᱡᱟᱦᱟᱸ ᱛᱤᱱᱟᱹᱜ ᱦᱚᱲ ᱠᱚ ᱛᱟᱦᱮᱸ ᱞᱮᱱᱟ, ᱩᱱᱟᱹᱜ ᱦᱚᱲ ᱢᱟ ᱵᱟᱠᱚ ᱦᱮᱡ ᱞᱮᱱᱟ᱾ ᱛᱚ ᱟᱨ ᱡᱟᱦᱟᱸᱭᱟᱜ ᱧᱩᱛᱩᱢ ᱛᱮ ᱮᱠᱪᱩᱭᱮᱞ ᱨᱮ ᱮᱱᱴᱨᱤ ᱢᱮᱱᱟᱜᱼᱟ, ᱢᱮᱰᱟᱢ ᱛᱟᱹᱠᱤᱱᱟᱜ ᱧᱩᱛᱩᱢ ᱨᱮ ᱱᱟᱜ, ᱢᱟᱞᱚᱛᱤ ᱢᱩᱨᱢᱩ ᱢᱮᱰᱟᱢ ᱛᱟᱹᱠᱤᱱᱟᱜ ᱧᱩᱛᱩᱢ ᱨᱮ, ᱛᱚ ᱩᱱᱠᱤᱱ ᱵᱟᱹᱠᱤᱱ ᱦᱮᱡ ᱞᱮᱱᱟ, ᱛᱚ ᱪᱮᱫ ᱞᱮᱠᱟ ᱨᱮᱠᱚ ᱥᱮᱱ ᱦᱚᱪᱚᱣᱟᱜᱼᱟ? ᱫᱮᱱ ᱟᱞᱮ ᱜᱮᱴ ᱴᱷᱮᱱ ᱞᱮ ᱛᱤᱸᱜᱩᱭᱮᱱᱟ, ᱟᱨ ᱛᱟᱨᱯᱚᱨᱮ ᱠᱤᱪᱷᱩ ᱜᱷᱟᱹᱲᱤᱡ ᱯᱚᱨᱮ ᱤᱧ ᱟᱨ ᱤᱧ ᱛᱮᱧᱟᱝ ᱟᱞᱮ ᱡᱚᱛᱚ ᱦᱚᱲ ᱞᱮ ᱚᱰᱚᱠ ᱮᱱᱟ ᱵᱟᱦᱨᱮ ᱛᱮ᱾ ᱡᱚᱠᱷᱚᱱ ᱠᱚ ᱧᱮᱞ ᱠᱮᱫ ᱞᱮᱭᱟ ᱠᱤ ᱴᱨᱟᱰᱤᱥᱚᱱᱟᱞ ᱠᱚᱥᱴᱤᱭᱩᱢ ᱞᱮ ᱦᱚᱨᱚᱜ ᱟᱠᱟᱫᱼᱟ, ᱟᱨ ᱤᱱᱰᱤᱭᱟ ᱨᱮ ᱵᱟᱰᱟᱭ ᱜᱮᱭᱟ ᱯᱮ ᱱᱚᱝᱠᱟᱱ ᱢᱤᱫᱴᱟᱝ ᱠᱟᱱᱴᱨᱤ ᱠᱟᱱᱟ, ᱡᱚᱛᱚ ᱦᱚᱲᱟᱜ ᱵᱷᱮᱜᱟᱨ ᱵᱷᱮᱜᱟᱨ ᱴᱨᱟᱰᱤᱥᱚᱱᱟᱞ ᱠᱚᱥᱴᱤᱭᱩᱢ ᱢᱮᱱᱟᱜᱼᱟ᱾ ᱛᱚ ᱡᱟᱦᱳ, ᱴᱨᱟᱰᱤᱥᱚᱱᱟᱞ ᱠᱚᱥᱴᱤᱭᱩᱢ ᱞᱮ ᱦᱚᱨᱚᱜ ᱞᱮᱜᱼᱟ ᱢᱮᱱᱛᱮ ᱩᱱᱠᱩ ᱠᱚ ᱪᱤᱱᱦᱟᱹᱣ ᱠᱮᱫ ᱞᱮᱭᱟ᱾ ᱟᱨ ᱦᱮᱡ ᱠᱟᱛᱮ ᱠᱚ ᱠᱩᱞᱤ ᱠᱮᱫ ᱞᱮᱭᱟ, "ᱟᱯᱮ ᱫᱚ ᱟᱠᱚᱨᱮᱱ ᱢᱮᱰᱟᱢ ᱛᱟᱹᱠᱤᱱ ᱨᱮᱱ ᱯᱷᱮᱢᱤᱞᱤ ᱠᱷᱚᱱ ᱯᱮ ᱦᱮᱡ ᱟᱠᱟᱱᱟ ᱪᱮ ᱟᱹᱛᱩ ᱠᱷᱚᱱ ᱯᱮ ᱦᱮᱡ ᱟᱠᱟᱱᱟ ᱪᱮ ᱪᱮᱫ ᱞᱮᱠᱟ?" ᱛᱚ ᱟᱞᱮ ᱢᱮᱱ ᱠᱮᱜᱼᱟ, "ᱦᱚᱸ, ᱚᱸᱰᱮᱱ ᱠᱚ ᱦᱚᱲ ᱠᱟᱱᱟᱞᱮ ᱟᱞᱮ ᱫᱚ᱾" ᱛᱚ ᱢᱮᱱ ᱠᱮᱜᱼᱟ ᱠᱚ, "ᱟᱪᱪᱷᱟ, ᱴᱷᱤᱠ ᱜᱮᱭᱟ, ᱥᱚᱸᱜᱮ ᱜᱟᱞᱢᱟᱨᱟᱣ", ᱢᱮᱱ ᱠᱮᱜᱼᱟ ᱠᱚ, "ᱢᱤᱫ ᱰᱚᱸᱰᱮᱠ ᱛᱟᱦᱮᱱ ᱯᱮ, ᱟᱞᱮ ᱜᱟᱞᱢᱟᱨᱟᱣ ᱠᱟᱛᱮ ᱟᱯᱮ ᱱᱟᱦᱟᱜ ᱞᱮ ᱵᱷᱮᱡᱟᱭᱮᱫ ᱯᱮᱭᱟ᱾" ᱛᱟᱨᱯᱚᱨᱮ ᱜᱟᱞᱢᱟᱨᱟᱣ ᱠᱟᱛᱮ ᱟᱞᱮ ᱵᱷᱤᱛᱤᱨ ᱛᱮᱠᱚ ᱵᱷᱮᱡᱟ ᱠᱮᱫ ᱞᱮᱭᱟ᱾ ᱵᱷᱤᱛᱤᱨ ᱨᱮᱦᱚᱸ ᱟᱨ ᱢᱤᱫᱴᱮᱱ ᱪᱮᱠᱤᱝ ᱢᱮᱱᱟᱜᱼᱟ, ᱚᱸᱰᱮ ᱦᱚᱸ ᱞᱤᱥᱴ ᱠᱚ ᱧᱮᱞ ᱠᱮᱜᱼᱟ, ᱧᱮᱞ ᱠᱟᱛᱮ ᱠᱚ ᱞᱟᱹᱭ ᱠᱮᱜᱼᱟ, ᱟᱠᱚ ᱠᱚ ᱢᱮᱱ ᱠᱮᱜᱼᱟ, "ᱟᱯᱮ ᱯᱮ ᱪᱟᱦᱟᱣ ᱠᱷᱟᱱ ᱥᱮᱱ ᱫᱟᱲᱮᱭᱟᱜᱼᱟ ᱯᱮ, ᱛᱚ ᱟᱠᱚ ᱠᱚ ᱦᱮᱡ ᱞᱮᱱᱠᱷᱟᱱ ᱟᱠᱚ ᱱᱟᱦᱟᱜ ᱞᱮ ᱵᱷᱮᱡᱟ ᱠᱚᱣᱟ᱾" ᱛᱚ ᱟᱠᱚ ᱠᱚ ᱠᱩᱞᱤ ᱵᱟᱲᱟ ᱠᱮᱫ ᱞᱮᱭᱟ ᱛᱤᱱᱟᱹᱜ ᱦᱚᱲ ᱢᱮᱱᱟᱜ ᱠᱚᱣᱟ ᱟᱨ ᱢᱟᱞᱚᱛᱤ ᱢᱩᱨᱢᱩ ᱫᱚ ᱚᱠᱚᱭ ᱠᱟᱱᱟ ᱠᱤᱱ, ᱚᱱᱠᱟ ᱚᱱᱠᱟ᱾ ᱫᱮᱱ ᱟᱞᱮ ᱞᱮ ᱢᱮᱱ ᱠᱮᱜᱼᱟ, ᱵᱟᱝᱟ, ᱟᱠᱚ ᱠᱚ ᱦᱮᱡ ᱞᱮᱱ ᱜᱮ, ᱡᱮᱦᱮᱛᱩ ᱟᱹᱠᱤᱱ ᱜᱮ ᱞᱤᱰ ᱠᱟᱱᱟ ᱠᱤᱱ, ᱟᱹᱠᱤᱱ ᱡᱟᱦᱟᱸ ᱯᱷᱟᱹᱜᱩᱱ ᱯᱷᱮᱢᱤᱞᱤ ᱨᱮᱱ ᱡᱟᱦᱟᱸᱭ ᱫᱚ ᱮᱰᱤᱴᱚᱨ ᱠᱟᱱᱟ ᱠᱤᱱ, ᱢᱟᱞᱚᱛᱤ ᱢᱩᱨᱢᱩ ᱢᱮᱰᱟᱢ ᱛᱟᱹᱠᱤᱱ᱾ ᱫᱮᱱ ᱚᱸᱰᱮ ᱛᱟᱺᱜᱤ ᱠᱮᱫ ᱠᱚᱣᱟ ᱠᱚ, ᱛᱟᱺᱜᱤ ᱠᱮᱫ ᱠᱚᱣᱟᱞᱮ᱾ ᱫᱮᱱ ᱟᱠᱚ ᱟᱫᱷᱟ ᱜᱷᱚᱱᱴᱟ ᱯᱚᱨᱮ ᱠᱚ ᱦᱮᱡ ᱮᱱᱟ᱾ ᱦᱮᱡ ᱠᱟᱛᱮ ᱛᱟᱨᱯᱚᱨᱮ ᱡᱚᱛᱚ ᱦᱚᱲᱟᱜ ᱵᱷᱮᱨᱤᱯᱷᱤᱠᱮᱥᱚᱱ ᱦᱩᱭᱮᱱᱟ, ᱧᱩᱛᱩᱢ ᱠᱚ, ᱟᱨ ᱛᱟᱨᱯᱚᱨᱮ ᱡᱟᱦᱟᱸ ᱛᱤᱱᱟᱹᱜ ᱡᱤᱱᱤᱥ ᱠᱚ ᱟᱹᱜᱩ ᱞᱮᱱᱟ, ᱡᱤᱱᱤᱥ ᱢᱟ ᱟᱹᱰᱤ ᱰᱷᱮᱨ ᱟᱹᱜᱩ ᱞᱮᱱᱟ, ᱢᱮᱱᱠᱷᱟᱱ ᱡᱚᱛᱚ ᱡᱤᱱᱤᱥ ᱢᱟ ᱵᱟᱠᱚ ᱮᱞᱟᱣᱟ, ᱪᱮᱫᱟᱜ ᱥᱮ ᱵᱷᱤᱛᱤᱨ ᱛᱮᱫᱚ ᱡᱚᱛᱚ ᱡᱤᱱᱤᱥ ᱫᱚ ᱵᱟᱠᱚ ᱤᱫᱤ ᱦᱚᱪᱚᱣᱟᱜᱼᱟ᱾ ᱛᱚ ᱥᱯᱮᱥᱟᱞ ᱥᱟᱨᱦᱟᱣ ᱤᱧ ᱮᱢᱟ ᱠᱤᱱᱟ, ᱢᱟᱱᱮ ᱢᱟᱞᱚᱛᱤ ᱢᱮᱰᱟᱢ ᱛᱤᱠᱤᱱ ᱟᱨ ᱟᱠᱚ ᱯᱷᱟᱹᱜᱩᱱ ᱯᱷᱮᱢᱤᱞᱤ, ᱪᱮᱫᱟᱜ ᱥᱮ ᱟᱠᱚᱣᱟᱜ ᱩᱭᱦᱟᱹᱨ ᱛᱟᱦᱮᱸ ᱞᱮᱱᱟ ᱠᱤ ᱡᱟᱦᱟᱸ ᱥᱟᱨᱡᱚᱢ ᱫᱟᱨᱮ ᱢᱮᱱᱟᱜᱼᱟ, ᱥᱟᱨᱡᱚᱢ ᱫᱟᱨᱮ ᱵᱚᱱ ᱤᱫᱤᱭᱟ ᱠᱤ 15ᱛᱚᱢᱚ ᱨᱟᱥᱴᱨᱚᱯᱚᱛᱤ ᱠᱟᱱᱟᱭ, ᱛᱚ ᱟᱵᱚ 15ᱴᱤ ᱥᱟᱨᱡᱚᱢ ᱫᱟᱨᱮ ᱤᱫᱤ ᱠᱟᱛᱮ ᱵᱚᱱ ᱮᱢᱟᱦᱟᱭᱟ᱾ ᱟᱨ ᱚᱱᱟ ᱟᱵᱚ ᱢᱟ ᱫᱤᱥᱚᱢ ᱨᱮᱢᱟ ᱵᱟᱰᱟᱭ ᱜᱮᱭᱟ ᱯᱮ, ᱟᱵᱚ ᱫᱚ ᱥᱟᱨᱡᱚᱢ ᱫᱟᱨᱮ ᱫᱚᱵᱚᱱ ᱵᱚᱸᱜᱟ ᱦᱟᱜᱼᱟ, ᱵᱚᱸᱜᱟ ᱥᱟᱨᱡᱚᱢ ᱵᱚᱱ ᱢᱮᱛᱟᱜᱼᱟ᱾ ᱥᱟᱨᱡᱚᱢ ᱫᱟᱨᱮ ᱵᱩᱴᱟᱹ ᱨᱮᱜᱮ ᱵᱚᱸᱜᱟ ᱦᱩᱭᱩᱜᱼᱟ᱾ ᱟᱨ ᱥᱟᱨᱡᱚᱢ ᱫᱟᱨᱮ ᱫᱚ ᱟᱵᱚᱣᱟᱜ ᱮᱱᱵᱷᱟᱨᱢᱮᱱᱴ ᱵᱟᱠᱷᱨᱟ ᱟᱹᱰᱤ ᱵᱷᱟᱹᱜᱤ ᱜᱮᱭᱟ᱾ ᱛᱚ ᱚᱱᱟ ᱵᱟᱠᱷᱨᱟ ᱤᱫᱤ ᱞᱮᱱᱟ᱾ ᱛᱚ ᱢᱟᱲᱟᱝ ᱫᱚ ᱩᱭᱦᱟᱹᱨᱚᱜ ᱠᱟᱱ ᱛᱟᱦᱮᱸᱫ ᱜᱮ ᱤᱫᱤ ᱦᱚᱪᱚᱣᱟᱜᱼᱟ ᱪᱮ ᱠᱚ ᱵᱟᱝᱟ, ᱚᱱᱠᱟ ᱚᱱᱠᱟ᱾ ᱪᱮᱫᱟᱜ ᱥᱮ ᱩᱱᱟᱹᱜ ᱰᱷᱮᱨ ᱫᱟᱨᱮ ᱟᱨ ᱢᱮᱰᱟᱢ ᱛᱟᱹᱠᱤᱱ ᱴᱷᱮᱱ ᱫᱚ ᱡᱟᱹᱥᱛᱤ ᱡᱤᱱᱤᱥ ᱪᱮᱫ ᱦᱚᱸ ᱰᱟᱭᱨᱮᱠᱴᱞᱤ ᱫᱚ ᱵᱟᱯᱮ ᱤᱫᱤ ᱫᱟᱲᱮᱭᱟᱜᱼᱟ, ᱡᱟᱦᱟᱱᱟᱜ ᱜᱤᱯᱷᱴ ᱯᱮ ᱤᱫᱤ ᱨᱮᱦᱚᱸ ᱡᱟᱦᱟᱱᱟᱜ ᱜᱮ᱾ ᱢᱮᱱᱠᱷᱟᱱ ᱠᱩᱥᱤ ᱵᱩᱡᱷᱟᱹᱣ ᱮᱱᱟ ᱠᱤ ᱟᱞᱮ ᱥᱟᱨᱡᱚᱢ ᱫᱟᱨᱮ ᱠᱚ ᱤᱫᱤ ᱦᱚᱪᱚᱣᱟᱫ ᱞᱮᱭᱟ᱾ ᱟᱨ ᱚᱱᱟ ᱠᱚ ᱪᱮᱠ ᱠᱟᱛᱮ ᱠᱚ ᱤᱫᱤ ᱠᱮᱜᱼᱟ ᱠᱚ, 14ᱴᱤ ᱫᱚ ᱵᱷᱮᱜᱟᱨ ᱠᱚ ᱤᱫᱤ ᱠᱮᱜᱼᱟ, ᱟᱨ ᱢᱤᱫᱴᱟᱝ ᱫᱚ ᱛᱤ ᱛᱮ ᱤᱫᱤ ᱦᱩᱭᱮᱱᱟ, ᱟᱨ ᱚᱱᱟ ᱦᱚᱸ ᱯᱩᱨᱟᱹ ᱠᱚ ᱠᱟᱵᱷᱟᱨ ᱠᱮᱜᱼᱟ ᱪᱮᱠ ᱵᱟᱲᱟ ᱠᱟᱛᱮ᱾ ᱫᱮᱱ ᱥᱮᱱ ᱠᱟᱛᱮ ᱮᱱᱴᱨᱤ ᱠᱚ ᱮᱢᱟᱦᱟᱫ ᱞᱮᱭᱟ, ᱟᱨ ᱳᱭᱮᱴᱤᱝ ᱨᱩᱢ ᱨᱮᱞᱮ ᱳᱭᱮᱴ ᱠᱮᱜᱼᱟ᱾ ᱟᱨ ᱚᱸᱰᱮ ᱳᱭᱮᱴᱤᱝ ᱨᱩᱢ ᱨᱮᱜᱮ ᱟᱞᱮ ᱞᱮ ᱜᱟᱞᱢᱟᱨᱟᱣ ᱮᱱᱟ, ᱪᱮᱫ ᱞᱮᱠᱟ ᱢᱮᱰᱟᱢ ᱛᱟᱹᱠᱤᱱ ᱥᱟᱞᱟᱜ ᱵᱚᱱ ᱜᱟᱞᱢᱟᱨᱟᱣ, ᱯᱨᱮᱠᱴᱤᱥ ᱦᱩᱭᱮᱱᱟ ᱯᱩᱨᱟᱹ ᱯᱨᱚᱯᱟᱨᱞᱤ ᱠᱤ ᱧᱩᱛᱩᱢ ᱪᱮᱫ ᱞᱮᱠᱟ ᱞᱟᱹᱭᱩᱜᱼᱟ, ᱫᱩᱲᱩᱵ ᱪᱮᱫ ᱞᱮᱠᱟ ᱫᱩᱲᱩᱵᱚᱜᱼᱟ, ᱡᱟᱦᱟᱸ ᱞᱮᱠᱟ ᱠᱤ ᱟᱹᱠᱤᱱ ᱟᱞᱚ ᱠᱤᱱ ᱵᱩᱡᱷᱟᱹᱣ ᱢᱟ ᱠᱤ ᱦᱚᱸ ᱟᱞᱮ ᱫᱤᱥᱚᱢ ᱨᱮᱱ ᱦᱚᱲ ᱦᱮᱡ ᱠᱟᱛᱮ ᱤᱧ ᱡᱟᱦᱟᱱᱟᱜ ᱠᱚ ᱰᱤᱨᱮᱥᱯᱮᱠᱴ ᱠᱤᱫᱤᱧᱟ ᱠᱚ, ᱟᱹᱠᱤᱱᱟᱜ ᱢᱚᱱᱮᱨᱮ ᱡᱟᱦᱟᱱᱟᱜ ᱠᱟᱹᱴᱤᱡ ᱪᱩᱞᱩᱝ ᱦᱚᱸ ᱤᱭᱟᱹ ᱟᱞᱚ ᱦᱤᱡᱩᱜ ᱢᱟ, ᱟᱹᱠᱤᱱᱟᱜ ᱟᱛᱢᱚ ᱥᱚᱱᱢᱟᱱ ᱯᱩᱨᱟᱹ ᱛᱟᱦᱮᱱ ᱢᱟ᱾ ᱪᱮᱫᱟᱜ ᱥᱮ ᱱᱤᱛᱚᱝ ᱫᱚ ᱩᱱᱠᱤᱱ ᱫᱚ ᱱᱚᱨᱢᱟᱞ ᱦᱚᱲ ᱫᱚᱠᱤᱱ ᱵᱟᱝ ᱠᱟᱱᱟ, ᱟᱵᱚ ᱫᱤᱥᱚᱢ ᱨᱤᱱᱤᱡ ᱢᱤᱫᱴᱟᱝ ᱢᱟᱱᱮ ᱯᱨᱮᱥᱤᱰᱮᱱᱴ ᱠᱟᱱᱟ ᱠᱤᱱ, ᱢᱟᱱᱮ ᱴᱷᱤᱠᱟᱹᱭ ᱵᱤᱱ᱾ ᱛᱚ ᱚᱱᱟ ᱦᱤᱥᱟᱹᱵ ᱛᱮ ᱡᱚᱛᱚ ᱦᱚᱲᱞᱮ ᱜᱟᱞᱢᱟᱨᱟᱣ ᱮᱱᱟ᱾ ᱟᱨ ᱚᱱᱟ ᱥᱟᱶᱛᱮ ᱚᱸᱰᱮ ᱜᱮ ᱫᱩᱲᱩᱵ ᱡᱚᱠᱷᱟᱜ ᱜᱮ, ᱛᱚ ᱡᱟᱦᱟᱸᱭ ᱢᱟᱜᱟᱛ ᱢᱩᱨᱢᱩ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱠᱤᱱ ᱚᱸᱰᱮ ᱡᱚᱠᱷᱚᱱ ᱳᱭᱮᱴᱤᱝ ᱨᱩᱢ ᱨᱮᱞᱮ ᱫᱩᱲᱩᱵ ᱞᱮᱱᱟ, ᱚᱸᱰᱮ ᱠᱤᱱ ᱩᱭᱦᱟᱹᱨ ᱠᱮᱜᱼᱟ ᱠᱤ ᱱᱚᱰᱮ ᱢᱟ ᱡᱚᱛᱚ ᱢᱟᱱᱮ ᱵᱷᱮᱜᱟᱨ ᱵᱚᱸᱜᱟ ᱵᱩᱨᱩ ᱠᱚᱣᱟᱜ ᱤᱭᱟᱹ ᱠᱚᱣᱟᱜ ᱯᱷᱳᱴᱳ ᱞᱟᱜᱟᱣ ᱟᱠᱟᱱᱟ᱾ ᱛᱚ ᱪᱮᱫ ᱞᱮᱠᱟ ᱦᱩᱭᱩᱜᱼᱟ, ᱫᱷᱚᱨᱚ ᱢᱟᱱᱮ ᱟᱵᱚ ᱤᱭᱟᱹ ᱛᱟᱦᱮᱱᱟ ᱪᱮᱫ, ᱡᱩᱫᱤ ᱜᱩᱨᱩ ᱜᱚᱢᱠᱮᱭᱟᱜ ᱯᱷᱳᱴᱳ ᱢᱤᱫᱴᱟᱝ ᱱᱚᱰᱮ ᱞᱟᱜᱟᱜᱼᱟ᱾ ᱛᱚ ᱚᱱᱟ ᱯᱚᱨᱮ ᱟᱞᱮ ᱵᱷᱤᱛᱤᱨ ᱞᱮ ᱥᱮᱱ ᱮᱱᱟ᱾ ᱥᱮᱱ ᱠᱟᱛᱮ ᱫᱩᱲᱩᱵ ᱠᱮᱫ ᱞᱮᱭᱟ ᱠᱚ ᱜᱳᱫᱟᱵᱚᱨᱤ ᱡᱟᱦᱟᱸ ᱢᱤᱴᱤᱝ ᱠᱚᱱᱯᱷᱟᱨᱮᱱᱥ ᱨᱩᱢ ᱢᱮᱱᱟᱜᱼᱟ, ᱢᱤᱴᱤᱝ ᱡᱟᱦᱟᱸ ᱴᱷᱮᱱ ᱦᱩᱭᱩᱜᱼᱟ, ᱚᱸᱰᱮ ᱞᱮ ᱫᱩᱲᱩᱵ ᱮᱱᱟ᱾ ᱫᱮᱱ ᱢᱮᱰᱟᱢ ᱛᱟᱹᱠᱤᱱ ᱠᱤᱱ ᱦᱮᱡ ᱮᱱᱟ, ᱡᱟᱦᱟᱸ ᱫᱟᱨᱮ ᱛᱟᱦᱮᱸ ᱞᱮᱱᱟ ᱚᱱᱟ ᱢᱟᱞᱚᱛᱤ ᱢᱮᱰᱟᱢ ᱛᱟᱹᱠᱤᱱ ᱠᱤᱱ ᱮᱢ ᱪᱟᱞᱟᱫ ᱠᱤᱱᱟ, ᱤᱭᱟᱹ ᱛᱟᱹᱠᱤᱱ, ᱯᱨᱮᱥᱤᱰᱮᱱᱴ ᱛᱟᱹᱠᱤᱱ, ᱚᱱᱟ ᱦᱚᱸ ᱟᱹᱰᱤ ᱠᱩᱥᱤ ᱛᱮᱠᱤᱱ ᱮᱠᱥᱮᱯᱴ ᱠᱮᱜᱼᱟ᱾ ᱛᱟᱨᱯᱚᱨᱮ ᱡᱚᱦᱟᱨ ᱟᱫ ᱠᱤᱱᱟᱞᱮ ᱡᱚᱛᱚ ᱦᱚᱲ ᱟᱹᱰᱤ ᱠᱩᱥᱤ, ᱥᱟᱱᱛᱟᱲ ᱛᱮᱜᱮ ᱡᱟᱦᱟᱸ ᱛᱤᱱᱟᱹᱜ ᱨᱚᱯᱚᱲ ᱦᱩᱭᱮᱱᱟ ᱢᱮᱰᱟᱢ ᱛᱟᱹᱠᱤᱱ ᱥᱟᱞᱟᱜ, ᱥᱟᱱᱛᱟᱲ ᱛᱮᱜᱮ ᱜᱟᱞᱢᱟᱨᱟᱣ ᱠᱮᱜᱼᱟ ᱞᱮ᱾ ᱟᱨ ᱚᱱᱟ ᱥᱟᱶᱛᱮ ᱫᱩᱠ ᱥᱩᱠ ᱡᱚᱛᱚᱣᱟᱜ ᱮ ᱠᱩᱞᱤ ᱠᱮᱫ ᱞᱮᱭᱟ ᱠᱤ ᱪᱮᱫ ᱞᱮᱠᱟ ᱢᱮᱱᱟᱜ ᱯᱮᱭᱟ, ᱪᱮᱫ ᱞᱮᱠᱟ ᱵᱟᱝᱟ, ᱚᱠᱟ ᱠᱷᱚᱱ ᱯᱮ ᱦᱮᱡ ᱟᱠᱟᱱᱟ᱾ ᱟᱨ ᱡᱟᱦᱳ ᱢᱤᱫᱴᱟᱝ ᱟᱹᱰᱤ ᱱᱟᱯᱟᱭ, ᱢᱟᱱᱮ ᱛᱤᱱᱟᱹᱜ ᱦᱚᱲ ᱛᱤᱱᱟᱹᱜ ᱴᱟᱭᱤᱢ ᱮ ᱮᱢᱟ ᱠᱚᱣᱟ ᱵᱟᱝᱟ ᱵᱟᱹᱧ ᱵᱟᱲᱟᱭᱟ, ᱢᱮᱱᱠᱷᱟᱱ ᱟᱞᱮ ᱫᱚ ᱟᱹᱰᱤ ᱵᱮᱥ ᱛᱮ ᱴᱟᱭᱤᱢ ᱮ ᱮᱢᱟ ᱦᱟᱫ ᱞᱮᱭᱟ᱾ ᱡᱚᱛᱚ ᱦᱚᱲ ᱥᱟᱶ ᱜᱮ, ᱡᱚᱛᱚ ᱦᱚᱲ ᱡᱟᱦᱟᱸ ᱛᱤᱱᱟᱹᱜ ᱛᱟᱦᱮᱱᱟ ᱡᱚᱛᱚ ᱦᱚᱲ ᱥᱟᱞᱟᱜ ᱜᱟᱞᱢᱟᱨᱟᱣ ᱠᱮᱜᱼᱟ᱾ ᱟᱨ ᱚᱱᱟ ᱥᱟᱶᱛᱮ ᱟᱞᱮ ᱦᱚᱸ ᱠᱩᱞᱤ ᱠᱮᱫ ᱞᱮᱭᱟ ᱪᱮᱫ ᱠᱚ ᱤᱭᱟᱹ ᱢᱮᱱᱟᱜᱼᱟ, ᱢᱮᱱ ᱠᱮᱫ ᱞᱮ ᱵᱟᱝᱟ, ᱟᱞᱮ ᱡᱟᱥᱴ ᱟᱹᱵᱤᱱ ᱥᱟᱶ ᱧᱟᱯᱟᱢ ᱦᱩᱭᱮᱱᱟ, ᱚᱱᱟᱜᱮ ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱟᱨ ᱚᱱᱟ ᱥᱟᱶᱛᱮ ᱡᱟᱹᱥᱛᱤ ᱡᱤᱱᱤᱥ ᱢᱟ ᱱᱟᱦᱟᱜ ᱵᱟᱝᱟ, ᱢᱮᱱᱠᱷᱟᱱ ᱚᱱᱟ ᱡᱟᱦᱟᱸ ᱯᱷᱳᱴᱳ ᱯᱷᱨᱮᱢ ᱠᱟᱛᱷᱟ, ᱟᱹᱠᱤᱱ ᱴᱷᱮᱱ ᱦᱚᱸ ᱢᱮᱱᱟᱜ ᱜᱮᱭᱟ ᱯᱷᱳᱴᱳ ᱯᱷᱨᱮᱢ, ᱠᱤᱱ ᱞᱟᱹᱭ ᱠᱮᱜᱼᱟ᱾ ᱚᱱᱟ ᱢᱟᱜᱟᱫ ᱢᱩᱨᱢᱩ ᱟᱨ ᱢᱟᱞᱚᱛᱤ ᱢᱮᱰᱟᱢ ᱛᱟᱹᱠᱤᱱ ᱠᱤᱱ ᱢᱮᱱ ᱠᱮᱜᱼᱟ ᱠᱤ ᱵᱟᱝᱟ, ᱯᱷᱳᱴᱳ ᱢᱤᱫᱴᱟᱝ ᱫᱚ ᱜᱩᱨᱩ ᱜᱚᱢᱠᱮ ᱛᱟᱹᱠᱤᱱᱟᱜ ᱯᱷᱳᱴᱳ ᱱᱚᱰᱮ ᱯᱨᱮᱥᱤᱰᱮᱱᱴ ᱵᱷᱚᱵᱚᱱ ᱨᱮ ᱛᱟᱦᱮᱱᱟ, ᱮᱱᱠᱷᱟᱱ ᱟᱹᱰᱤ ᱵᱷᱟᱹᱜᱤᱜᱼᱟ ᱦᱩᱱᱟᱹᱝᱚᱜ᱾ ᱟᱨ ᱪᱮᱫᱟᱜ ᱥᱮ ᱟᱵᱚᱨᱮᱱ ᱢᱤᱫᱴᱟᱝ ᱢᱚᱦᱟᱯᱩᱨᱩᱥ ᱠᱟᱱᱟ ᱠᱤᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ, ᱛᱚ ᱟᱹᱠᱤᱱᱟᱜ ᱢᱤᱫᱴᱟᱝ ᱪᱤᱛᱟᱹᱨ ᱛᱟᱦᱮᱱ ᱠᱷᱟᱱ ᱱᱚᱣᱟ ᱯᱨᱮᱥᱤᱰᱮᱱᱴ ᱵᱷᱚᱵᱚᱱ ᱨᱮ, ᱛᱚ ᱟᱹᱵᱤᱱ ᱛᱟᱦᱮᱱ ᱵᱷᱤᱛᱟᱹᱨ ᱨᱮ ᱫᱷᱚᱨᱚ ᱵᱤᱱ ᱞᱟᱜᱟᱣ ᱫᱟᱲᱮᱭᱟᱜ ᱠᱷᱟᱱ ᱟᱹᱰᱤ ᱵᱷᱟᱹᱜᱤ ᱠᱟᱛᱷᱟ ᱦᱩᱭᱩᱜᱼᱟ᱾ ᱚᱱᱟ ᱥᱟᱶᱛᱮ ᱚᱞ ᱪᱤᱠᱤ ᱛᱮ ᱡᱟᱦᱟᱱᱟᱜ ᱢᱤᱫᱴᱟᱝ ᱜᱮᱴ ᱨᱮ ᱦᱩᱱᱟᱹᱝ ᱡᱟᱦᱟᱱᱟᱜ, ᱩᱱᱟᱹᱜ ᱰᱷᱮᱨ ᱜᱮᱴ ᱢᱮᱱᱟᱜᱼᱟ, ᱢᱤᱫᱴᱟᱝ ᱚᱞ ᱵᱤᱱ ᱫᱚᱦᱚ ᱦᱚᱴᱚ ᱠᱟᱜ ᱠᱷᱟᱱ ᱦᱩᱱᱟᱹᱝ ᱟᱹᱰᱤ ᱵᱷᱟᱹᱜᱤᱜᱼᱟ᱾ ᱛᱚ ᱟᱹᱠᱤᱱ ᱠᱤᱱ ᱢᱮᱱ ᱠᱮᱜᱼᱟ, ᱴᱷᱤᱠ ᱜᱮᱭᱟ, ᱧᱮᱞᱟᱹᱧ᱾ ᱟᱨ ᱜᱩᱨᱩ ᱜᱚᱢᱠᱮ ᱛᱟᱹᱠᱤᱱ ᱟᱹᱰᱤ ᱢᱟᱨᱟᱝ ᱪᱤᱛᱟᱹᱨ ᱢᱟᱠᱚ ᱮᱢ ᱟᱠᱟᱣᱟᱫᱤᱧᱟ, ᱢᱮᱱᱟᱜ ᱜᱮᱭᱟ ᱛᱤᱧ ᱚᱯᱷᱤᱥ ᱨᱮ, ᱢᱮᱱᱠᱷᱟᱱ ᱡᱟᱭᱜᱟ ᱟᱹᱣᱨᱤᱧ ᱧᱮᱞᱟ ᱱᱟᱦᱟᱜ, ᱡᱚᱠᱷᱚᱱ ᱚᱠᱛᱚᱧ ᱧᱟᱢᱟ ᱱᱟᱦᱟᱜ ᱤᱧ ᱞᱟᱜᱟᱣ ᱠᱟᱜᱼᱟ᱾ ᱪᱮᱫᱟᱜ ᱥᱮ ᱟᱵᱚ ᱵᱟᱠᱷᱨᱟ ᱢᱟ ᱯᱚᱱᱰᱤᱛ ᱜᱩᱨᱩ ᱜᱚᱢᱠᱮ ᱛᱟᱹᱠᱤᱱ ᱜᱮ, ᱨᱚᱜᱷᱩᱱᱟᱛᱷ ᱜᱩᱨᱩ ᱜᱚᱢᱠᱮ ᱛᱟᱹᱠᱤᱱ ᱜᱮ ᱢᱟᱱᱮ ᱢᱤᱫᱴᱟᱝ ᱢᱚᱦᱟᱯᱩᱨᱩᱥ ᱞᱮᱠᱟ ᱵᱚᱱ ᱢᱟᱱᱟᱣ ᱠᱤᱱᱟ᱾ ᱛᱚ ᱚᱱᱟ ᱠᱷᱟᱹᱛᱤᱨ ᱚᱱᱟ ᱨᱤᱠᱩᱭᱮᱥᱴ ᱦᱚᱸ ᱢᱮᱱ ᱟᱠᱟᱫ ᱠᱤᱱᱟ ᱡᱮ ᱴᱷᱤᱠ ᱜᱮᱭᱟ, ᱧᱮᱞ ᱟᱵᱚᱱ ᱱᱟᱦᱟᱜ᱾ ᱠᱤᱱᱛᱩ ᱯᱷᱳᱴᱳ ᱦᱚᱸ ᱟᱹᱠᱤᱱ ᱮᱠᱪᱩᱭᱮᱞᱤ ᱫᱚᱦᱚ ᱟᱠᱟᱫ ᱠᱤᱱ, ᱟᱨ ᱡᱟᱦᱟᱸ ᱴᱷᱮᱱ ᱟᱹᱠᱤᱱ ᱠᱤᱱ ᱛᱟᱦᱮᱱ ᱠᱟᱱᱟ, ᱢᱮᱱᱠᱷᱟᱱ ᱞᱟᱜᱟᱣ ᱵᱟᱠᱷᱨᱟ ᱟᱹᱠᱤᱱ ᱡᱟᱦᱟᱸ ᱠᱤᱱ ᱞᱟᱹᱭ ᱠᱮᱫ ᱞᱟᱜᱟᱣ ᱵᱟᱠᱷᱨᱟ ᱱᱟᱦᱟᱜ ᱡᱟᱭᱜᱟ ᱟᱹᱣᱨᱤᱧ ᱧᱟᱢᱟ ᱱᱟᱦᱟᱜ, ᱧᱮᱞᱮᱫ ᱟᱹᱧ ᱚᱠᱟᱨᱮ ᱱᱟᱦᱟᱜ ᱤᱧ ᱞᱟᱜᱟᱣᱟ, ᱢᱮᱱᱠᱷᱟᱱ ᱜᱩᱨᱩ ᱜᱚᱢᱠᱮ ᱛᱟᱹᱠᱤᱱᱟᱜ ᱯᱷᱳᱴᱳ ᱫᱚ ᱢᱮᱱᱟᱜᱼᱟ ᱚᱸᱰᱮ᱾ ᱟᱨ ᱡᱩᱫᱤ ᱚᱸᱰᱮ ᱠᱷᱚᱱ ᱚᱰᱚᱠ ᱠᱟᱛᱮ ᱞᱟᱹᱭᱟᱞᱮ, ᱚᱸᱰᱮ ᱜᱟᱞᱢᱟᱨᱟᱣ ᱵᱟᱲᱟ ᱠᱮᱜᱼᱟ ᱞᱮ, ᱫᱮᱱ ᱟᱞᱮ ᱵᱟᱦᱨᱮ ᱛᱮ ᱦᱮᱡ ᱠᱟᱛᱮ ᱯᱷᱳᱴᱳ ᱥᱩᱴ ᱠᱚ ᱦᱩᱭᱮᱱᱟ᱾ ᱟᱨ ᱜᱤᱫᱽᱨᱟᱹ ᱟᱹᱰᱤ ᱜᱟᱱ ᱢᱮᱰᱟᱢ ᱠᱤᱱ ᱠᱩᱥᱤᱭᱟᱠᱚ ᱫᱚ, ᱜᱤᱫᱽᱨᱟᱹ ᱪᱚᱠᱞᱮᱴ ᱠᱚ ᱮᱢᱟᱦᱟᱫ ᱠᱚᱣᱟ᱾ ᱟᱨ ᱮᱢ ᱡᱚᱠᱷᱚᱱ ᱢᱮᱛᱟ ᱠᱚ ᱠᱟᱱᱟ, ᱟᱯᱮ ᱢᱟ ᱤᱭᱟᱹ ᱦᱟᱨᱟ ᱪᱟᱵᱟᱭᱮᱱᱟ ᱯᱮ, ᱜᱤᱫᱽᱨᱟᱹ ᱜᱮ ᱵᱟᱹᱧ ᱧᱮᱞᱮᱫ ᱯᱮᱭᱟ, ᱟᱨ ᱢᱟᱥᱴᱟᱨ ᱯᱮ ᱪᱟᱹᱠᱨᱤᱭᱮᱜᱼᱟ, ᱪᱤᱠᱟᱹᱭᱮᱜᱼᱟ ᱯᱮ, ᱟᱨ ᱜᱤᱫᱽᱨᱟᱹ ᱯᱮ ᱞᱟᱹᱭᱚᱜ ᱠᱟᱱᱟ᱾ ᱛᱚ ᱯᱩᱱᱭᱟᱹ ᱪᱚᱠᱞᱮᱴ ᱛᱟᱦᱮᱸ ᱞᱮᱱᱟ, ᱡᱟᱦᱟᱸ ᱛᱤᱱᱟᱹᱜ ᱜᱤᱫᱽᱨᱟᱹ ᱠᱚ ᱛᱟᱦᱮᱸ ᱞᱮᱱᱟ, ᱮᱢᱟᱦᱟᱫ ᱠᱚᱣᱟ ᱠᱚ᱾ ᱟᱨ ᱫᱮᱱ ᱚᱸᱰᱮ ᱠᱷᱚᱱ ᱟᱞᱮ ᱯᱷᱳᱴᱳ ᱥᱩᱴ ᱵᱟᱲᱟ ᱠᱟᱛᱮ ᱟᱞᱮ ᱵᱟᱠᱷᱨᱟ, ᱵᱟᱹᱧ ᱵᱟᱲᱟᱭᱟ ᱟᱞᱮ ᱵᱟᱠᱷᱨᱟ ᱭᱟ ᱵᱷᱮᱜᱟᱨ ᱦᱚᱲ ᱦᱚᱸ ᱡᱟᱦᱟᱸ ᱛᱤᱱᱟᱹᱜ ᱜᱮᱥᱴ ᱢᱤᱴᱤᱝ ᱠᱚ ᱥᱮᱱᱚᱜᱼᱟ, ᱡᱚᱢ ᱠᱚ ᱮᱢᱟ ᱠᱚᱣᱟ᱾ ᱡᱚᱢ ᱵᱟᱲᱟ ᱠᱟᱛᱮ ᱫᱮᱱ ᱟᱞᱮ ᱯᱷᱳᱴᱳ ᱥᱩᱴ ᱵᱟᱲᱟ ᱠᱟᱛᱮ ᱟᱞᱮ ᱵᱟᱦᱨᱮ ᱛᱮᱞᱮ ᱦᱮᱡ ᱮᱱᱟ᱾ ᱵᱟᱦᱨᱮ ᱛᱮᱫᱚ ᱵᱟᱝᱟ, ᱯᱩᱨᱟᱹ ᱨᱟᱥᱴᱨᱚᱯᱚᱛᱤ ᱤᱱᱥᱟᱭᱤᱰ ᱨᱮ ᱡᱟᱦᱟᱸ ᱛᱤᱱᱟᱹᱜ ᱤᱭᱟᱹ ᱢᱮᱱᱟᱜᱼᱟ, ᱟᱞᱮ ᱴᱩᱨ ᱠᱮᱜᱼᱟ ᱞᱮ, ᱡᱟᱦᱟᱸ ᱛᱤᱱᱟᱹᱜ ᱨᱩᱢ ᱢᱮᱱᱟᱜᱼᱟ ᱭᱟ ᱪᱮᱫ ᱪᱮᱫ ᱧᱩᱛᱩᱢ ᱢᱮᱱᱟᱜᱼᱟ ᱪᱮᱫ ᱵᱟᱝᱟ, ᱚᱱᱟ ᱠᱚ ᱢᱤᱫᱴᱟᱝ ᱴᱩᱨ ᱞᱮ ᱦᱟᱛᱟᱣ ᱞᱮᱜᱼᱟ᱾ ᱛᱟᱨᱯᱚᱨᱮ ᱚᱸᱰᱮ ᱜᱮ ᱟᱵᱚ ᱢᱮᱰᱟᱢ ᱡᱚᱠᱷᱚᱱ ᱨᱟᱥᱴᱨᱚᱯᱚᱛᱤ ᱯᱚᱫᱽ ᱠᱤᱱ ᱤᱫᱤ ᱠᱮᱜᱼᱟ, ᱚᱱᱟ ᱢᱤᱫ ᱥᱮᱨᱢᱟ ᱭᱟ ᱛᱤᱱᱟᱹᱜ ᱫᱤᱱ ᱯᱚᱨᱮ ᱚᱸᱰᱮ ᱜᱮ ᱤᱭᱟᱹ ᱠᱤᱱ ᱵᱮᱱᱟᱣ ᱦᱚᱪᱚ ᱞᱮᱜᱼᱟ, ᱪᱮᱫ ᱠᱚ ᱢᱮᱛᱟᱜᱼᱟ, ᱡᱟᱦᱟᱸ ᱨᱟᱥᱴᱨᱚᱯᱚᱛᱤ ᱵᱷᱚᱵᱚᱱ ᱢᱮᱱᱟᱜᱼᱟ, ᱚᱱᱟ ᱞᱟᱛᱟᱨ ᱯᱷᱞᱳᱨ ᱨᱮ ᱢᱤᱫᱴᱟᱝ ᱴᱨᱟᱭᱵᱮᱞ ᱢᱤᱭᱩᱡᱤᱭᱟᱢ ᱠᱤᱱ ᱵᱮᱱᱟᱣ ᱦᱚᱪᱚ ᱟᱠᱟᱫᱼᱟ, ᱡᱟᱦᱟᱸ ᱫᱚ ᱯᱩᱨᱟᱹ ᱤᱱᱰᱤᱭᱟ ᱨᱮᱱ, ᱚᱞ ᱤᱱᱰᱤᱭᱟ ᱨᱮᱱ ᱴᱨᱟᱭᱤᱵᱽ ᱠᱚᱣᱟᱜ ᱡᱟᱦᱟᱸ ᱛᱤᱱᱟᱹᱜ ᱠᱚᱥᱴᱤᱭᱩᱢ ᱦᱩᱭᱮᱱᱟ, ᱡᱟᱦᱟᱸ ᱜᱮ ᱢᱤᱫᱴᱟᱝ ᱪᱤᱱᱦᱟᱹ ᱠᱤᱱ ᱫᱚᱦᱚ ᱟᱠᱟᱫᱼᱟ᱾ ᱟᱵᱚ ᱟᱹᱰᱤ ᱠᱩᱥᱤᱧ ᱵᱩᱡᱷᱟᱹᱣ ᱠᱮᱜᱼᱟ, ᱟᱵᱚᱣᱟᱜ ᱡᱟᱦᱟᱸ ᱥᱟᱱᱛᱟᱲ ᱯᱩᱛᱞᱟᱹ ᱮᱱᱮᱡ ᱪᱮ ᱪᱮᱫ ᱠᱚ ᱢᱮᱛᱟᱜᱟᱜᱼᱟ, ᱚᱱᱟ ᱢᱤᱫᱴᱟᱝ ᱢᱮᱱᱟᱜᱼᱟ ᱚᱸᱰᱮ ᱵᱮᱱᱟᱣ ᱠᱟᱛᱮ, ᱱᱚᱝᱠᱟ ᱯᱩᱱ ᱠᱚᱬ ᱛᱮᱠᱚ ᱵᱮᱱᱟᱣ ᱟᱠᱟᱫᱼᱟ᱾ ᱟᱨ ᱟᱵᱚ ᱡᱟᱦᱟᱸ ᱯᱷᱨᱤᱰᱚᱢ ᱯᱷᱟᱭᱴᱟᱨ ᱥᱤᱫᱩ ᱠᱟᱹᱱᱦᱩ ᱯᱷᱩᱞᱳ ᱡᱷᱟᱱᱳ, ᱩᱱᱠᱩᱣᱟᱜ ᱯᱷᱳᱴᱳ ᱢᱮᱱᱟᱜᱼᱟ, ᱟᱠᱚᱣᱟᱜ ᱥᱴᱳᱨᱤ ᱚᱞ ᱟᱠᱟᱱᱟ᱾ ᱚᱱᱟ ᱥᱟᱶᱛᱮ ᱡᱟᱦᱟᱸ ᱛᱤᱱᱟᱹᱜ ᱟᱵᱚᱨᱮᱱ ᱴᱨᱟᱭᱵᱮᱞ ᱦᱚᱲ ᱠᱚᱨᱮᱱ ᱡᱟᱦᱟᱸ ᱜᱤᱫᱽᱨᱟᱹ ᱠᱚ ᱮᱱᱮᱡ, ᱢᱟᱱᱮ ᱱᱮᱥᱱᱮᱞ ᱞᱮᱵᱮᱞ ᱨᱮᱠᱚ ᱮᱱᱮᱡ ᱠᱟᱱ ᱛᱟᱦᱮᱸᱫ, ᱩᱱᱠᱩᱣᱟᱜ ᱯᱷᱳᱴᱳ ᱢᱮᱱᱟᱜᱼᱟ᱾ ᱟᱹᱰᱤᱜᱟᱱ ᱡᱤᱱᱤᱥ ᱢᱮᱱᱟᱜᱼᱟ ᱚᱸᱰᱮ᱾ ᱟᱨ ᱚᱱᱟ ᱠᱚᱞᱮ ᱧᱮᱞ ᱵᱟᱲᱟ ᱠᱮᱜᱼᱟ, ᱟᱵᱚᱣᱟᱜ ᱥᱟᱯᱟᱵ ᱠᱚ ᱢᱮᱱᱟᱜᱼᱟ ᱚᱸᱰᱮ᱾ ᱛᱚ ᱚᱱᱟ ᱠᱚ ᱧᱮᱞ ᱠᱟᱛᱮ ᱛᱟᱨᱯᱚᱨᱮ ᱵᱟᱦᱨᱮ ᱛᱮᱞᱮ ᱚᱰᱚᱠ ᱮᱱᱟ ᱟᱨ ᱡᱚᱛᱚ ᱦᱚᱲ ᱟᱹᱰᱤ ᱠᱩᱥᱤ ᱨᱮᱠᱚ ᱛᱟᱦᱮᱸ ᱞᱮᱱᱟ᱾ ᱟᱨ ᱥᱯᱮᱥᱟᱞ thanks ᱡᱚᱛᱚ ᱦᱚᱲ ᱜᱮ, ᱡᱟᱦᱟᱸ ᱛᱤᱱᱟᱹᱜ ᱟᱞᱮ ᱞᱮ ᱥᱮᱱ ᱞᱮᱱᱟ ᱩᱱᱠᱩ ᱠᱚ, ᱡᱚᱛᱚ ᱦᱚᱲ ᱧᱟᱯᱟᱢ ᱟᱞᱮᱭᱟᱜ ᱢᱤᱫᱴᱟᱝ ᱟᱹᱰᱤ, ᱤᱧᱟᱹᱜ ᱢᱟ ᱟᱹᱰᱤ ᱠᱚᱢ ᱫᱤᱱ ᱨᱮ ᱱᱚᱣᱟ ᱨᱮ ᱡᱳᱜᱽᱫᱟᱱ ᱛᱟᱦᱮᱸ ᱞᱮᱱᱟ, ᱢᱮᱱᱠᱷᱟᱱ ᱟᱞᱮᱨᱮᱱ ᱡᱟᱦᱟᱸᱭ ᱛᱟᱠᱚ ᱥᱟᱞᱟᱜ ᱤᱧ ᱦᱮᱡ ᱞᱮᱱᱟ, ᱩᱱᱠᱩ ᱟᱹᱰᱤ ᱫᱤᱱ ᱠᱷᱚᱱ ᱠᱚ ᱯᱞᱟᱱ ᱞᱮᱜᱼᱟ᱾ ᱡᱟᱦᱟᱸ ᱢᱤᱫᱴᱟᱝ ᱥᱳᱵᱷᱟᱜᱽᱭᱚ ᱤᱧ ᱦᱚᱸᱠᱚ ᱮᱢᱟᱫᱤᱧᱟ ᱠᱤ ᱦᱚᱸ ᱧᱟᱯᱟᱢ ᱮᱱᱟᱹᱧ᱾ ᱟᱨ ᱚᱱᱟ ᱥᱟᱶᱛᱮ ᱢᱟᱱᱮ ᱜᱟᱞᱢᱟᱨᱟᱣ ᱦᱚᱸ ᱟᱹᱰᱤ ᱜᱟᱱᱤᱧ ᱜᱟᱞᱢᱟᱨᱟᱣ ᱠᱮᱜᱼᱟ, ᱵᱟᱲᱟᱭ ᱵᱟᱠᱷᱨᱟᱧ ᱧᱟᱢ ᱠᱮᱜᱼᱟ ᱯᱨᱮᱥᱤᱰᱮᱱᱴ ᱚᱠᱟᱨᱮ ᱛᱟᱦᱮᱱ ᱠᱟᱱᱟᱭ, ᱯᱨᱮᱥᱤᱰᱮᱱᱴ ᱦᱟᱣᱩᱥ ᱫᱚ ᱚᱠᱟ ᱞᱮᱠᱟ ᱛᱟᱦᱮᱱᱟ, ᱯᱨᱮᱥᱤᱰᱮᱱᱴ ᱦᱟᱣᱩᱥ ᱨᱮᱭᱟᱜ ᱦᱤᱥᱴᱨᱤ ᱪᱮᱫ ᱢᱮᱱᱟᱜᱼᱟ, ᱟᱨ ᱟᱹᱰᱤ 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 ᱜᱟᱱ ᱱᱟᱣᱟ ᱡᱤᱱᱤᱥᱤᱧ ᱮᱠᱥᱯᱤᱨᱤᱭᱮᱱᱥ ᱠᱮᱜᱼᱟ᱾ ᱛᱚ ᱟᱨ ᱟᱹᱰᱤ ᱜᱟᱱ ᱡᱤᱱᱤᱥ ᱡᱟᱦᱟᱸ ᱠᱚ ᱵᱟᱹᱧ ᱥᱮᱭᱟᱨ ᱫᱟᱲᱮᱭᱟᱜ ᱠᱟᱱᱟ, ᱥᱳᱥᱟᱞ ᱢᱤᱰᱤᱭᱟ ᱨᱮ ᱵᱟᱹᱧ ᱥᱮᱭᱟᱨ ᱜᱮᱭᱟ, ᱵᱟᱲᱟᱭ ᱜᱮᱭᱟ ᱯᱮ᱾ ᱟᱹᱰᱤ ᱜᱟᱱ ᱦᱚᱲ ᱱᱤᱛᱚᱝ ᱠᱷᱚᱱ ᱜᱮ ᱢᱟᱱᱮ ᱦᱟᱱᱟ ᱱᱟᱣᱟ ᱢᱟ ᱫᱚᱥᱤᱧ ᱠᱟᱱ ᱜᱮᱭᱟ, ᱱᱩᱭ ᱫᱚ ᱨᱤᱞᱤᱡᱚᱱ ᱮ ᱮᱠᱥᱪᱮᱧᱡᱽ ᱮᱜᱼᱟ, ᱦᱟᱱᱟ ᱱᱟᱣᱟ ᱱᱚᱝᱠᱟᱛᱮ ᱟᱹᱥᱩᱞᱚᱜ ᱠᱟᱱᱟ ᱦᱟᱱᱠᱟᱛᱮ᱾ ᱛᱚ ᱩᱱᱠᱩ ᱵᱟᱨᱮᱛᱮ ᱵᱟᱝ ᱨᱚᱲ ᱠᱷᱟᱱ ᱴᱷᱤᱠ ᱜᱮᱭᱟ᱾ ᱦᱚᱲ ᱦᱟᱡᱟᱨ ᱦᱚᱲ ᱦᱟᱡᱟᱨ ᱠᱟᱛᱷᱟ ᱠᱚ ᱨᱚᱲᱟ᱾ ᱤᱧ ᱯᱚᱡᱮᱴᱤᱵᱷ ᱢᱤᱱᱟᱹᱧᱟ, ᱛᱟᱦᱮᱱᱟᱹᱧ᱾ ᱟᱨ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱵᱟᱠᱷᱨᱟ ᱛᱮ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱟᱨ ᱠᱚᱢᱮᱱᱴ ᱠᱟᱛᱮ ᱞᱟᱹᱭ ᱯᱮ᱾ ᱟᱨ ᱢᱩᱪᱟᱹᱫ ᱨᱮ ᱢᱤᱫᱴᱟᱝ ᱠᱟᱛᱷᱟᱧ ᱞᱟᱹᱭᱟ ᱱᱚᱣᱟ ᱜᱮ ᱠᱤ ᱟᱵᱚ ᱥᱟᱱᱛᱟᱞ ᱠᱚᱣᱟᱜ ᱱᱤᱛᱚᱝ ᱤᱧ ᱱᱤᱛᱚᱝ ᱤᱧ ᱯᱷᱤᱞ ᱮᱜᱼᱟ, ᱢᱤᱫᱴᱟᱝ ᱯᱨᱮᱥᱤᱰᱮᱱᱴ ᱦᱟᱣᱩᱥ ᱨᱮ ᱫᱩᱲᱩᱵ ᱠᱟᱛᱮ ᱥᱟᱱᱛᱟᱲ ᱛᱮ ᱤᱧᱤᱧ ᱨᱚᱯᱚᱲᱮᱱᱟ, ᱠᱟᱪᱟ ᱦᱚᱨᱚᱜ ᱠᱟᱛᱮᱧ ᱥᱮᱱ ᱮᱱᱟ᱾ ᱛᱚ ᱟᱵᱚ ᱟᱹᱰᱤ ᱞᱟᱦᱟ ᱵᱚᱱ ᱦᱮᱡ ᱟᱠᱟᱱᱟ, ᱟᱨᱦᱚᱸ ᱞᱟᱦᱟ ᱥᱮᱫ ᱥᱮᱱᱚᱜ ᱨᱮᱭᱟᱜ ᱟᱵᱚᱣᱟᱜ ᱢᱤᱫᱴᱟᱝ ᱴᱟᱭᱤᱢ ᱠᱟᱱᱟ ᱱᱤᱛᱚᱝ ᱫᱚ᱾ ᱛᱚ ᱤᱧ ᱞᱮᱠᱟᱱ ᱠᱚ ᱡᱟᱦᱟᱸ ᱛᱤᱱᱟᱹᱜ ᱜᱮ ᱜᱤᱫᱽᱨᱟᱹ ᱢᱮᱱᱟᱜ ᱠᱚᱣᱟ, ᱡᱟᱦᱟᱸᱭ ᱜᱮ ᱡᱟᱦᱟᱸ ᱨᱮᱜᱮ ᱢᱮᱱᱟᱜ ᱯᱮᱭᱟ, ᱤᱧ ᱨᱤᱠᱩᱭᱮᱥᱴ ᱱᱚᱣᱟ ᱜᱤᱧ ᱢᱮᱱᱟ, ᱡᱟᱦᱟᱸ ᱯᱷᱤᱞᱰ ᱨᱮᱜᱮ ᱯᱮ ᱫᱟᱲᱮᱭᱟᱜ ᱠᱟᱱᱟ, ᱟᱯᱮ ᱠᱩᱨᱩᱢᱩᱴᱩ ᱪᱷᱩᱴᱟᱹᱣ ᱠᱚᱜ ᱯᱮ, ᱡᱟᱦᱟᱸ ᱜᱮᱯᱮ ᱠᱚᱨᱟᱣᱮᱫᱼᱟ᱾ ᱵᱷᱟᱞᱮ ᱟᱯᱮ ᱮᱱᱮᱡ ᱨᱮ ᱵᱮᱥ ᱢᱮᱱᱟᱜ ᱯᱮᱭᱟ, ᱥᱮᱨᱮᱧ ᱨᱮ ᱵᱮᱥ ᱢᱮᱱᱟᱜ ᱯᱮᱭᱟ, ᱡᱟᱦᱟᱸ ᱨᱮᱜᱮ ᱢᱤᱫᱴᱟᱝ ᱢᱮᱱᱴᱟᱞᱤ ᱢᱤᱫᱴᱟᱝ ᱚᱱᱟᱨᱮ ᱡᱳᱜᱽᱫᱟᱱ ᱛᱟᱦᱮᱱ ᱢᱟ ᱠᱤ ᱦᱚᱸ ᱤᱧ ᱫᱚ ᱞᱟᱭᱤᱯᱷ ᱨᱮ ᱱᱚᱣᱟ ᱦᱚᱸᱧ ᱠᱚᱨᱟᱣᱟ, ᱚᱞᱚᱜ ᱯᱟᱲᱦᱟᱣ ᱥᱟᱶᱛᱮ ᱱᱚᱣᱟ ᱦᱚᱸᱧ ᱠᱚᱨᱟᱣᱟ᱾ ᱛᱚ ᱱᱚᱣᱟ ᱫᱷᱟᱹᱨᱛᱤ ᱨᱮᱫᱚ ᱤᱧ ᱢᱤᱫᱴᱟᱝ ᱡᱤᱱᱤᱥ ᱨᱮᱧ ᱢᱮᱱᱟ, ᱢᱟᱱᱮ ᱚᱠᱟ ᱡᱤᱱᱤᱥ ᱵᱟᱢ ᱠᱚᱨᱟᱣ ᱫᱟᱲᱮᱭᱟᱜᱼᱟ ᱢᱮᱱᱛᱮ ᱪᱮᱫ ᱦᱚᱸ ᱤᱭᱟᱹ ᱵᱟᱹᱱᱩᱜ ᱟᱹᱱᱤᱡ᱾ ᱱᱤᱛᱚᱝ ᱫᱚ ᱚᱱᱟ ᱮᱠᱥᱠᱤᱭᱩᱡᱽ ᱮᱢ ᱴᱟᱭᱤᱢ ᱫᱚ ᱯᱟᱨᱚᱢ ᱟᱠᱟᱱᱟ ᱠᱤ ᱤᱧ ᱫᱚ ᱢᱤᱫᱴᱟᱝ ᱱᱚᱣᱟ ᱡᱟᱭᱜᱟ ᱠᱷᱚᱱᱤᱧ ᱵᱤᱞᱚᱝ ᱮᱜᱼᱟ ᱭᱟ ᱦᱟᱱᱟ ᱡᱟᱭᱜᱟ ᱠᱷᱚᱱᱤᱧ ᱵᱤᱞᱚᱝ ᱮᱜᱼᱟ, ᱭᱟ ᱦᱟᱸᱰᱮ ᱠᱷᱚᱱᱤᱧ ᱦᱮᱡ ᱟᱠᱟᱱᱟ, ᱱᱚᱰᱮ ᱚᱞᱚᱜ ᱯᱟᱲᱦᱟᱣ ᱨᱮᱭᱟᱜ ᱥᱩᱵᱤᱫᱷᱟ ᱵᱟᱹᱱᱩᱜ ᱟᱹᱱᱤᱡ᱾ ᱢᱤᱫᱴᱟᱝ ᱴᱟᱭᱤᱢ ᱛᱟᱦᱮᱸ ᱞᱮᱱᱟ, ᱚᱱᱠᱟ ᱛᱟᱦᱮᱸ ᱞᱮᱱᱟ, ᱢᱮᱱᱠᱷᱟᱱ ᱱᱤᱛᱚᱝ ᱫᱚ ᱟᱹᱰᱤᱜᱟᱱ ᱡᱩᱜᱽ ᱤᱭᱟᱹ ᱟᱠᱟᱱᱟ᱾ ᱟᱯᱮ ᱴᱷᱮᱱ ᱮᱠᱡᱟᱢᱯᱚᱞ ᱮᱢ ᱵᱟᱠᱷᱨᱟ ᱟᱹᱰᱤᱜᱟᱱ ᱦᱚᱲ ᱚᱸᱰᱮ ᱠᱷᱚᱱ ᱜᱮ, ᱟᱯᱮ ᱮᱨᱤᱭᱟ ᱠᱷᱚᱱ ᱜᱮᱠᱚ ᱛᱟᱦᱮᱸ ᱠᱚᱜᱼᱟ, ᱡᱟᱦᱟᱸᱭ ᱫᱚ ᱟᱯᱮ ᱥᱩᱨ ᱠᱷᱚᱱ ᱦᱮᱡ ᱠᱟᱛᱮ ᱠᱚ ᱥᱟᱠᱥᱮᱥ ᱠᱟᱛᱮ ᱞᱟᱦᱟ ᱥᱮᱫ ᱠᱚ ᱦᱮᱡ ᱟᱠᱟᱱᱟ, ᱟᱯᱮ ᱞᱮᱠᱟ ᱚᱲᱟᱜ ᱠᱷᱚᱱ ᱜᱮᱠᱚ ᱦᱮᱡ ᱠᱚᱜᱼᱟ᱾ ᱛᱚ ᱤᱧ ᱟᱥᱟᱭᱮᱫᱟᱹᱧ ᱤᱧ ᱡᱟᱦᱟᱸ ᱠᱟᱛᱷᱟᱧ ᱞᱟᱹᱭᱮᱫᱼᱟ, ᱥᱚᱢᱡᱷᱟᱹᱜ ᱠᱟᱱᱟ ᱯᱮ᱾ ᱡᱩᱫᱤ ᱛᱮᱦᱮᱧᱟᱜ ᱫᱤᱱ ᱨᱮ, ᱢᱟᱱᱮ, ᱟᱯᱮ ᱵᱟᱯᱮ ᱵᱟᱲᱟᱭᱟ, ᱛᱮᱦᱮᱧ ᱯᱨᱮᱥᱤᱰᱮᱱᱴ ᱢᱮᱰᱟᱢ ᱛᱟᱹᱠᱤᱱ ᱥᱟᱞᱟᱜ ᱤᱧ ᱧᱟᱯᱟᱢᱮᱱᱟ, ᱚᱱᱟ ᱥᱟᱶᱛᱮ ᱜᱤᱨᱤᱥ ᱪᱚᱱᱫᱨᱚ ᱢᱩᱨᱢᱩ ᱜᱚᱢᱠᱮ ᱛᱟᱹᱠᱤᱱ ᱥᱟᱞᱟᱜ ᱦᱚᱸᱧ ᱧᱟᱯᱟᱢᱮᱱᱟ, ᱡᱟᱦᱟᱸᱭ ᱫᱚ CAG ᱢᱮᱱᱟᱜ ᱠᱤᱱᱟ ᱱᱤᱛᱚᱝ, ᱮᱠᱥ ᱜᱚᱵᱷᱚᱨᱱᱚᱨ ᱠᱤᱱ ᱛᱟᱦᱮᱸ ᱞᱮᱱᱟ ᱠᱟᱥᱢᱤᱨ ᱨᱮ᱾ ᱛᱚ ᱩᱱᱠᱤᱱᱟᱜ ᱚᱯᱷᱤᱥ ᱦᱚᱸᱧ ᱥᱮᱱ ᱞᱮᱱᱟ, ᱩᱱᱠᱤᱱ ᱥᱟᱞᱟᱜ ᱤᱧ ᱧᱟᱯᱟᱢᱮᱱᱟ, ᱩᱱᱠᱤᱱ ᱥᱟᱶ ᱦᱚᱸ ᱥᱟᱱᱛᱟᱲ ᱛᱮᱜᱤᱧ ᱨᱚᱲ ᱠᱮᱜᱼᱟ᱾ ᱛᱚ ᱫᱤᱞᱞᱤ ᱨᱮ ᱦᱮᱡ ᱠᱟᱛᱮ ᱵᱟᱨᱭᱟ ᱵᱟᱨᱭᱟ ᱟᱵᱚ, ᱢᱟᱱᱮ, ᱴᱚᱯ ᱯᱚᱡᱤᱥᱚᱱ ᱨᱮ ᱡᱟᱦᱟᱸᱭ ᱠᱚᱠᱚ ᱢᱮᱱᱟᱜ ᱠᱚᱣᱟ ᱥᱟᱱᱛᱟᱲ ᱠᱚᱢᱤᱭᱩᱱᱤᱴᱤ ᱠᱷᱚᱱ, ᱟᱯᱮ ᱴᱷᱤᱠᱟᱹᱭ ᱯᱮ, ᱛᱚᱵᱮ ᱠᱷᱟᱱ ᱟᱵᱚ ᱟᱨᱦᱚᱸ ᱟᱵᱚᱣᱟᱜ ᱠᱩᱨᱩᱢᱩᱴᱩ ᱛᱟᱦᱮᱱ ᱠᱷᱟᱱ ᱛᱤᱱᱟᱹᱜ ᱵᱚᱱ ᱞᱟᱦᱟ ᱫᱟᱲᱮᱭᱟᱜᱼᱟ᱾ ᱛᱚ ᱟᱥᱟᱭᱮᱫ ᱟᱹᱧ ᱤᱧᱟᱹᱜ ᱠᱟᱛᱷᱟ ᱥᱚᱢᱡᱷᱟᱹᱣ ᱠᱚᱜᱼᱟ ᱯᱮ, ᱡᱟᱦᱟᱸ ᱛᱤᱱᱟᱹᱜ ᱤᱧ ᱫᱚ ᱥᱯᱮᱥᱟᱞᱤ ᱤᱧ ᱠᱷᱚᱱ ᱦᱩᱰᱤᱧ ᱠᱚ ᱟᱨ ᱤᱧ ᱠᱷᱚᱱ ᱡᱟᱦᱟᱸ ᱟᱵᱚ ᱱᱟᱦᱟᱜ ᱱᱤᱛᱚᱝ ᱟᱵᱚ ᱟᱯᱠᱟᱢᱤᱝ ᱡᱮᱱᱟᱨᱮᱥᱚᱱ ᱫᱚ ᱟᱵᱚ ᱠᱟᱱᱟ ᱵᱚᱱ᱾ ᱛᱚ ᱟᱵᱚ ᱦᱤᱡᱩᱜ ᱠᱟᱱ ᱫᱤᱱ ᱨᱮ ᱟᱵᱚᱣᱟᱜ ᱠᱚᱢᱤᱭᱩᱱᱤᱴᱤ, ᱟᱵᱚᱣᱟᱜ ᱥᱳᱥᱟᱭᱴᱤ ᱚᱠᱟ ᱞᱮᱠᱟ ᱛᱟᱦᱮᱱᱟ, ᱚᱱᱟ ᱫᱚ ᱟᱵᱚᱣᱟᱜ ᱛᱤ ᱨᱮ ᱢᱮᱱᱟᱜᱼᱟ᱾ ᱱᱤᱛᱚᱝ ᱟᱵᱚᱣᱟᱜ ᱯᱷᱤᱭᱩᱪᱟᱨ ᱡᱟᱦᱟᱸ ᱞᱮᱠᱟ ᱟᱵᱚ ᱵᱚᱱ ᱜᱚᱲᱚᱱᱟ, ᱟᱵᱚᱣᱟᱜ ᱠᱚᱢᱤᱭᱩᱱᱤᱴᱤᱭᱟᱜ ᱯᱷᱤᱭᱩᱪᱟᱨ ᱚᱱᱠᱟ ᱥᱮᱱᱚᱜᱼᱟ᱾ ᱛᱚ ᱟᱥᱟᱭᱮᱫ ᱟᱹᱧ ᱠᱤ ᱦᱤᱡᱩᱜ ᱠᱟᱱ ᱫᱤᱱ ᱨᱮ ᱡᱚᱛᱚ ᱦᱚᱲ ᱪᱷᱩᱴᱟᱹᱣ ᱠᱟᱛᱮ ᱞᱟᱦᱟ ᱥᱮᱫ ᱵᱚᱱ ᱤᱫᱤᱭᱟ᱾ ᱟᱵᱚᱣᱟᱜ ᱚᱞ ᱦᱩᱭᱮᱱᱟ, ᱨᱚᱲ ᱦᱩᱭᱮᱱᱟ, ᱟᱵᱚᱣᱟᱜ ᱠᱟᱞᱪᱟᱨ ᱦᱩᱭᱮᱱᱟ, ᱡᱚᱛᱚ ᱠᱤᱪᱷᱩ ᱵᱚᱱ ᱯᱨᱚᱢᱳᱥᱚᱱᱟ᱾ ᱚᱱᱟ ᱥᱟᱶᱛᱮ ᱱᱤᱡᱮ ᱦᱚᱸ ᱢᱤᱫᱴᱟᱝ ᱵᱷᱟᱹᱜᱤ ᱡᱟᱭᱜᱟ ᱨᱮᱵᱚᱱ ᱥᱮᱴᱮᱨᱚᱜᱼᱟ, ᱢᱤᱫᱴᱟᱝ ᱩᱯᱨᱩᱢ ᱵᱚᱱ ᱵᱮᱱᱟᱣᱟ, ᱠᱚᱢᱤᱭᱩᱱᱤᱴᱤᱭᱟᱜ ᱩᱯᱨᱩᱢ ᱵᱚᱱ ᱵᱮᱱᱟᱣᱟ᱾ ᱛᱚ ᱚᱱᱟᱜᱮ, ᱟᱹᱰᱤ ᱟᱹᱰᱤ ᱥᱟᱨᱦᱟᱣ ᱥᱟᱱᱟᱢ ᱠᱚ ᱱᱚᱣᱟ ᱵᱷᱤᱰᱤᱭᱳ ᱧᱮᱞ ᱵᱟᱠᱷᱨᱟ ᱛᱮ᱾ ᱟᱨ ᱡᱟᱦᱟᱸ ᱫᱷᱚᱨᱚ ᱵᱮᱵᱟᱹᱲᱤᱡ ᱛᱤᱧ ᱞᱟᱹᱭ ᱟᱠᱟᱫᱼᱟ, ᱮᱱᱠᱷᱟᱱ ᱫᱚ ᱟᱞᱚᱯᱮ ᱟᱹᱲᱤᱥᱚᱜᱼᱟ ᱡᱟᱦᱟᱸᱭ ᱦᱚᱸ᱾ ᱟᱨ ᱚᱠᱟ ᱠᱚ ᱫᱷᱚᱨᱚ ᱟᱯᱮᱭᱟᱜ ᱚᱠᱟ ᱡᱤᱱᱤᱥ ᱠᱚ ᱵᱮᱵᱟᱹᱲᱤᱡ ᱛᱤᱧ ᱞᱟᱹᱭ ᱟᱠᱟᱫᱼᱟ, ᱚᱱᱟ ᱠᱚ ᱠᱟᱨᱮᱠᱥᱚᱱ ᱠᱟᱛᱮ, ᱠᱚᱢᱮᱱᱴ ᱠᱟᱛᱮ ᱞᱟᱹᱭᱟᱹᱧ ᱯᱮ, ᱠᱟᱨᱮᱠᱴ ᱠᱟᱛᱮ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ ᱟᱹᱰᱤ ᱞᱚᱜᱚᱱ᱾ ᱛᱚ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾